ᱢᱮᱱ ᱢᱮ᱾ ᱨᱟᱜ ᱠᱮᱜᱼᱟᱹᱧ ᱛᱟᱭᱚᱢ ᱟᱨ ᱚᱠᱟᱨᱮ? ᱨᱟᱜ ᱜᱮ ᱨᱟᱜ ᱠᱮᱜᱼᱟ, ᱦᱚᱲ ᱠᱚ ᱢᱮᱱᱮᱫ ᱨᱮᱦᱚᱸ, ᱧᱮᱞᱮᱫ ᱨᱮᱦᱚᱸ ᱠᱚ, ᱤᱧ ᱫᱚ ᱵᱟᱝ ᱟᱜ ᱠᱟᱱᱟ, ᱵᱟᱹᱧ ᱧᱮᱧᱮᱞ ᱠᱟᱱᱟ, ᱨᱟᱜ ᱜᱮ ᱨᱟᱜ, ᱨᱟᱜ ᱛᱟᱢ ᱥᱟᱢᱵᱲᱟᱣᱟ ᱛᱚᱵᱮ ᱛᱚ ᱵᱟᱵᱟ ᱨᱮ, ᱨᱟᱜ᱾ ᱩᱱᱟᱹᱜ ᱱᱟᱪᱟᱨ ᱨᱮᱵᱚ ᱛᱟᱦᱮᱱ ᱠᱟᱱ ᱫᱚ, ᱱᱟᱪᱟᱨ ᱵᱚ ᱛᱟᱦᱮᱱ ᱠᱟᱱ, ᱱᱟᱪᱟᱨ ᱨᱮᱭᱟᱜ ᱜᱮ ᱢᱮᱱ ᱠᱮᱜᱼᱟᱭ, ᱦᱮᱸ᱾ ᱦᱳᱭ ᱜᱮ ᱢᱮᱱ ᱠᱮᱜᱼᱟᱭ, ᱢᱮᱱ ᱫᱚ᱾ ᱪᱮᱫ ᱠᱚ ᱮᱢᱟ ᱯᱮᱭᱟ ᱢᱮᱱᱛᱮ ᱞᱟᱹᱭ ᱠᱮᱫᱟᱭ? ᱚᱲᱟᱜ ᱢᱮᱱ ᱠᱮᱜᱼᱟᱭ, ᱱᱚᱰᱮ ᱜᱤᱧ ᱮᱢᱟ ᱯᱮᱭᱟ, ᱚᱱᱠᱟᱭ ᱢᱮᱱ ᱟᱠᱟᱜᱼᱟ ᱱᱟᱦᱟᱜ, ᱮᱢᱚᱜᱼᱟ ᱪᱮ ᱵᱟᱭ ᱮᱢᱚᱜᱼᱟ, ᱚᱱᱠᱟᱭ ᱢᱮᱱ ᱠᱮᱜᱼᱟᱭ, ᱦᱮᱸ᱾ ᱦᱚᱸ, ᱟᱨ ᱯᱩᱭᱥᱟᱹᱧ ᱮᱢᱟ ᱠᱚᱣᱟᱭ ᱢᱮᱱᱮᱜᱼᱟ᱾ ᱮᱢᱚᱜᱼᱟ ᱪᱮ ᱵᱟᱝᱟ, ᱦᱟᱯᱮ ᱥᱟᱵ ᱞᱮᱜᱮ ᱵᱚᱱ, ᱧᱮᱞ ᱞᱮᱜᱮ ᱵᱚᱱ᱾ ᱥᱚᱨᱠᱟᱨ ᱠᱤᱱ ᱢᱮᱱ ᱠᱮᱜᱼᱟ ᱡᱮ ᱵᱟᱝᱟ, ᱮᱭᱟᱨᱯᱳᱨᱴ ᱥᱚᱢᱯᱨᱚᱥᱟᱨᱚᱱ ᱧᱩᱛᱩᱢ ᱛᱮ ᱱᱟᱦᱟᱜ ᱡᱚᱢᱤ ᱚᱫᱷᱤᱜᱨᱚᱦᱚᱱ ᱦᱩᱭᱮᱱᱟ᱾ ᱚᱱᱟ ᱤᱫᱤ ᱛᱮ ᱩᱱᱠᱩ ᱠᱚ ᱯᱨᱚᱛᱷᱚᱢ BDO ᱠᱚ, ᱛᱚᱦᱥᱤᱞᱫᱟᱨ ᱠᱚᱠᱚ ᱦᱮᱡ ᱮᱱᱟ᱾ ᱩᱱᱠᱩ ᱠᱚ ᱢᱮᱛᱟ ᱞᱮ ᱠᱟᱱᱟ, ᱟᱯᱮ ᱥᱚᱨᱠᱟᱨᱤ ᱡᱚᱢᱤ ᱨᱮ ᱵᱮᱟᱭᱤᱱ ᱵᱷᱟᱵᱮ ᱨᱮ ᱢᱮᱱᱟᱜ ᱯᱮᱭᱟ, ᱟᱯᱮ ᱱᱚᱰᱮ ᱠᱷᱚᱱᱟᱜ ᱥᱟᱦᱟᱜ ᱯᱮ᱾ ᱡᱩᱫᱤ ᱟᱯᱮ ᱟᱯᱮ ᱛᱮᱯᱮ ᱥᱟᱦᱟᱜ ᱠᱷᱟᱱ, ᱡᱟᱦᱟᱸ ᱠᱤᱪᱷᱩ ᱯᱩᱭᱥᱟᱹ ᱴᱟᱠᱟ ᱠᱚᱞᱮ ᱮᱢᱟ ᱯᱮᱭᱟ, ᱚᱲᱟᱜ ᱠᱚ ᱮᱴᱟᱜ ᱠᱚᱨᱮ ᱞᱮ ᱵᱮᱱᱟᱣ ᱟᱯᱮᱭᱟ᱾ ᱮᱠᱷᱟᱱ ᱚᱱᱟ ᱠᱚᱫᱚ ᱠᱷᱟᱹᱞᱤ ᱮᱲᱮ ᱠᱮᱫ ᱞᱮᱭᱟ ᱠᱚ᱾ ᱟᱨ ᱟᱨᱦᱚᱸ ᱵᱟᱞᱮ ᱚᱪᱚᱜ ᱠᱟᱱ ᱠᱷᱟᱱ ᱩᱱᱠᱩ ᱠᱚ ᱢᱮᱱ ᱠᱮᱜᱼᱟ ᱡᱮ ᱵᱟᱭᱫᱟ ᱯᱚᱥᱤ ᱠᱚᱨᱮ ᱥᱩᱨ ᱠᱚᱨᱮ ᱯᱮ ᱧᱮᱞ ᱟᱠᱟᱫ ᱜᱮᱭᱟ, ᱱᱚᱰᱮ ᱪᱮᱫ ᱞᱮᱠᱟ ᱞᱮ ᱨᱟᱹᱯᱩᱫ ᱠᱮᱫ ᱛᱟᱯᱮᱭᱟ, ᱟᱯᱮ ᱦᱚᱸ ᱱᱚᱝᱠᱟ ᱞᱮ ᱨᱟᱹᱯᱩᱫ ᱞᱮᱯᱮ ᱠᱷᱟᱱ ᱪᱮᱫ ᱦᱚᱸ ᱵᱟᱯᱮ ᱧᱟᱢ ᱫᱟᱲᱮᱭᱟᱜᱼᱟ ᱱᱟᱦᱟᱜ᱾ ᱢᱮᱱᱛᱮ ᱫᱷᱚᱢᱠᱟᱣ ᱠᱮᱫ ᱯᱮᱭᱟ ᱠᱚ? ᱫᱷᱚᱢᱠᱟᱣ ᱠᱮᱫ ᱞᱮᱭᱟ ᱠᱚ᱾ ᱥᱟᱱᱟᱢ ᱠᱚ ᱡᱚᱦᱟᱨ, ᱟᱨ ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ, ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ, ᱢᱮᱱᱫᱚ 3 ᱪᱟᱸᱫᱚ ᱞᱟᱦᱟᱨᱮ ᱢᱤᱫ ᱪᱤᱛᱟᱹᱨ ᱵᱚᱱ ᱧᱮᱞ ᱞᱮᱜᱼᱟ, ᱢᱮᱱᱫᱚ ᱰᱟᱸᱰᱵᱩᱥ ᱨᱮ ᱡᱟᱦᱟᱸ ᱡᱟᱯᱟᱜ ᱨᱮ ᱡᱟᱦᱟᱸ ᱯᱩᱠᱷᱩᱨᱤᱭᱟᱹ ᱟᱹᱛᱩ ᱢᱮᱱᱟᱜ ᱟᱠᱟᱫᱟ, ᱢᱮᱱᱫᱚ ᱮᱭᱟᱨ ᱥᱴᱨᱤᱢ ᱵᱟᱝ ᱩᱰᱟᱹᱱ ᱜᱟᱹᱰᱤ ᱟᱬᱜᱚ ᱞᱟᱹᱜᱤᱫ ᱡᱟᱦᱟᱸ ᱡᱟᱭᱜᱟ ᱠᱚ ᱵᱮᱱᱟᱣᱮᱫ ᱛᱟᱦᱮᱸᱫ, ᱱᱚᱣᱟ ᱡᱟᱭᱜᱟ ᱨᱮ ᱮᱭᱟᱨ ᱥᱴᱨᱤᱢ ᱠᱚ ᱵᱮᱱᱟᱣᱮᱫᱼᱟ᱾ ᱟᱨ ᱱᱚᱰᱮ ᱮᱨᱳᱯᱞᱮᱱ ᱠᱚ ᱟᱬᱜᱚᱱᱟ ᱟᱜᱟᱢ ᱫᱟᱨᱟᱢ ᱫᱤᱱ ᱨᱮ᱾ ᱥᱮᱬᱟ ᱥᱮᱬᱟ ᱥᱤᱞᱯᱚᱯᱚᱛᱤ ᱠᱳᱢᱯᱟᱱᱤ ᱠᱚ ᱛᱮᱦᱮᱧ ᱱᱚᱰᱮ ᱠᱚ ᱦᱤᱡᱩᱜᱼᱟ ᱟᱨ ᱟᱭᱢᱟ ᱞᱮᱠᱟ ᱵᱤᱠᱟᱥ ᱞᱮᱠᱟᱱᱟᱜ ᱠᱟᱹᱢᱤ ᱦᱚᱨᱟ ᱠᱚ ᱥᱟᱯᱲᱟᱣᱟ᱾ ᱮᱱᱠᱷᱟᱱ ᱱᱚᱣᱟ ᱡᱟᱦᱟᱸ ᱮᱭᱟᱨᱯᱳᱨᱴ ᱢᱮᱱᱟᱜ ᱟᱠᱟᱫᱟ, ᱱᱚᱣᱟ ᱡᱟᱯᱟᱜ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱢᱮᱱᱟᱜ ᱠᱚᱣᱟ, ᱢᱮᱱᱫᱚ 3 ᱪᱟᱸᱫᱚ ᱞᱟᱦᱟᱨᱮ, ᱢᱮᱱᱫᱚ ᱢᱟᱨᱪ ᱢᱟᱥᱚ ᱨᱮ ᱱᱚᱣᱟ ᱚᱲᱟᱜ ᱫᱩᱣᱟᱹᱨ ᱠᱚᱠᱚ ᱨᱟᱹᱯᱩᱫ ᱟᱠᱟᱫ ᱛᱟᱠᱚᱣᱟ ᱟᱨ ᱩᱱᱠᱩᱣᱟᱜ ᱥᱛᱷᱤᱛᱤ ᱪᱮᱫ ᱞᱮᱠᱟ ᱢᱮᱱᱟᱜ ᱟᱠᱟᱫᱟ, ᱱᱩᱠᱩ ᱠᱚ ᱤᱫᱤ ᱠᱟᱛᱮ ᱥᱚᱨᱠᱟᱨ ᱚᱠᱟ ᱞᱮᱠᱟᱭ ᱵᱮᱵᱚᱥᱛᱷᱟ ᱟᱠᱟᱫ ᱱᱤᱛ ᱫᱷᱟᱹᱨᱤᱡ ᱛᱮ, ᱚᱱᱟ ᱠᱚᱵᱚᱱ ᱪᱟᱨᱪᱟᱭᱟ᱾ ᱥᱤᱫᱷᱟᱹ ᱵᱚᱱ ᱜᱨᱟᱣᱩᱱᱰ ᱡᱤᱨᱳ ᱨᱮᱵᱚᱱ ᱥᱮᱴᱮᱨ ᱟᱠᱟᱱᱟ, ᱡᱟᱦᱟᱸ ᱞᱮᱠᱟ ᱯᱩᱠᱷᱩᱨᱤᱭᱟᱹ ᱟᱹᱛᱩ ᱨᱮ ᱱᱤᱛᱚᱜ ᱢᱮᱱᱟᱜ ᱵᱚᱱᱟ᱾ ᱟᱨ ᱯᱩᱠᱷᱩᱨᱤᱭᱟᱹ ᱟᱹᱛᱩ ᱨᱮ ᱟᱭᱢᱟ ᱵᱷᱤᱡᱩᱣᱟᱞ ᱡᱟᱦᱟᱸ ᱞᱮ ᱧᱮᱞ ᱦᱚᱪᱚᱭᱮᱫ ᱯᱮ ᱛᱟᱦᱮᱸᱱ, ᱥᱟᱱᱟᱢ ᱧᱮᱧᱮᱞᱤᱭᱟᱹ ᱠᱚ ᱡᱟᱦᱟᱸ ᱞᱮᱠᱟ ᱱᱚᱰᱮ ᱚᱲᱟᱜ ᱠᱚ ᱨᱟᱹᱯᱩᱫᱮᱫ ᱛᱟᱦᱮᱸᱱ, ᱟᱭᱢᱟ ᱫᱤᱱ ᱨᱮᱞᱮ ᱥᱟᱱᱟᱢ ᱦᱚᱲ ᱞᱮ ᱧᱮᱞ ᱦᱚᱪᱚ ᱟᱠᱟᱫ ᱯᱮ ᱱᱚᱰᱮᱱᱟᱜ ᱮᱥᱮᱫ ᱢᱟ᱾ ᱛᱚᱵᱮ ᱛᱮᱦᱮᱧᱟᱜ ᱚᱠᱛᱚ ᱨᱮ ᱡᱟᱦᱟᱸ ᱞᱮᱠᱟ ᱵᱚᱱ ᱧᱮᱞ ᱠᱮᱫᱟ, ᱛᱮᱦᱮᱧᱟᱜ ᱫᱤᱱ ᱨᱮᱦᱚᱸ ᱛᱮᱦᱮᱧ ᱨᱟᱭᱨᱚᱝᱯᱩᱨ ᱡᱟᱦᱟᱸ ᱠᱚᱞᱮᱠᱴᱚᱨ ᱚᱯᱷᱤᱥ ᱢᱮᱱᱟᱜ ᱟᱠᱟᱫᱟ, ᱱᱚᱰᱮ ᱦᱚᱸ ᱢᱤᱫ ᱡᱟᱦᱟᱸ ᱞᱮᱠᱟ ᱵᱚᱱ ᱧᱮᱞᱟ, ᱢᱤᱫ ᱨᱟᱡᱽᱱᱤᱛᱤ ᱫᱚᱞ ᱯᱟᱦᱴᱟ ᱥᱮᱱ ᱠᱷᱚᱱ ᱩᱱᱠᱩ ᱦᱚᱸ ᱱᱚᱣᱟ ᱠᱚ ᱠᱩᱨᱩᱢᱩᱴᱩ ᱟᱠᱟᱫ, ᱢᱮᱱᱫᱚ ᱠᱚᱝᱜᱨᱮᱥ ᱯᱟᱨᱴᱤ ᱱᱚᱰᱮ ᱛᱤ ᱞᱟᱜᱟᱣ ᱟᱠᱟᱫᱟᱭ ᱟᱨ ᱥᱟᱱᱟᱢ ᱦᱚᱲ ᱴᱷᱮᱱ ᱥᱩᱵᱤᱫᱷᱟ ᱥᱮᱴᱮᱨ ᱞᱟᱹᱜᱤᱫ ᱠᱟᱛᱷᱟᱭ ᱨᱚᱲ ᱠᱟᱱ ᱛᱟᱦᱮᱸᱱ᱾ ᱡᱟᱦᱟᱸ ᱞᱮᱠᱟ ᱜᱨᱟᱣᱩᱱᱰ ᱵᱚᱱ ᱥᱮᱴᱮᱨ ᱟᱠᱟᱱᱟ, ᱦᱚᱞᱟᱱᱟᱜ ᱫᱤᱱ ᱨᱮ ᱛᱟᱦᱮᱸ ᱠᱟᱱᱟ ᱠᱚᱝᱜᱨᱮᱥᱟᱜ ᱢᱤᱫᱴᱟᱝ ᱢᱮᱱᱫᱚ ᱟᱱᱫᱳᱞᱚᱱ ᱦᱚᱸ ᱛᱟᱦᱮᱸ ᱠᱟᱱ ᱛᱟᱠᱚᱣᱟ᱾ ᱟᱨ ᱚᱸᱰᱮ ᱠᱤᱪᱷᱩ ᱢᱟᱱᱮ ᱯᱮ ᱫᱤᱱ ᱞᱟᱦᱟᱨᱮ ᱩᱱᱠᱩ ᱠᱚ ᱟᱱᱫᱳᱞᱚᱱᱮᱫ ᱛᱟᱦᱮᱸᱫ, ᱟᱨ ᱡᱟᱦᱟᱸ ᱞᱮᱠᱟ ᱥᱤᱫᱷᱟᱹ ᱜᱨᱟᱣᱩᱱᱰ ᱨᱤᱯᱳᱨᱴ ᱵᱚᱱ ᱧᱮᱞᱮᱫ ᱛᱟᱦᱮᱸᱫ, ᱪᱮᱫ ᱢᱮᱱᱟᱜ ᱟᱠᱟᱫᱟ ᱥᱛᱷᱤᱛᱤ, ᱢᱮᱱᱫᱚ ᱡᱟᱦᱟᱸ ᱞᱮᱠᱟ ᱦᱚᱞᱟ ᱠᱷᱚᱱ ᱢᱟᱦᱫᱮᱨ ᱠᱷᱚᱱ ᱵᱚᱱ ᱧᱮᱞᱮᱫ ᱠᱚᱣᱟ, ᱡᱮ ᱜᱷᱚᱱᱚ ᱜᱷᱚᱱᱚ ᱢᱤᱴᱤᱝ ᱮᱫᱼᱟ ᱠᱚ, ᱜᱨᱟᱢ ᱥᱚᱵᱷᱟ ᱨᱮᱱᱟᱜ ᱠᱟᱛᱷᱟ ᱠᱚ ᱨᱚᱲ ᱠᱟᱫᱟ, ᱛᱚᱵᱮ ᱜᱨᱟᱢ ᱥᱚᱵᱷᱟ ᱵᱟᱝᱜᱮ ᱠᱟᱹᱢᱤ ᱦᱚᱨᱟ ᱠᱟᱱᱟ ᱢᱮᱱᱛᱮ ᱢᱮᱱ ᱮᱫᱟ ᱠᱚ᱾ ᱛᱚ ᱢᱮᱱᱮᱫᱼᱟ ᱠᱚ ᱱᱤᱛᱚᱜᱟᱜ ᱚᱠᱛᱚ ᱨᱮ ᱡᱟᱦᱟᱸ ᱞᱮᱠᱟ ᱵᱚᱱ ᱢᱮᱱ ᱜᱚᱫᱟ, ᱱᱤᱛᱚᱜ ᱦᱚᱲ ᱠᱚ ᱢᱮᱱᱮᱫᱼᱟ, ᱟᱭᱢᱟ ᱦᱚᱲ, ᱡᱮ ᱛᱮᱦᱮᱧ ᱜᱨᱟᱢ ᱥᱚᱵᱷᱟ, ᱵᱤᱱ ᱜᱨᱟᱢ ᱥᱚᱵᱷᱟ ᱛᱮ ᱱᱚᱣᱟ ᱟᱹᱛᱩ ᱫᱤᱥᱚᱢ ᱨᱟᱹᱯᱩᱫ ᱨᱮᱱᱟᱜ ᱪᱮᱫ ᱞᱮᱠᱟ ᱨᱮ, ᱢᱮᱱᱫᱚ ᱥᱚᱨᱠᱟᱨᱟᱜ ᱡᱟᱦᱟᱸ ᱟᱹᱭᱤᱱ ᱠᱟᱹᱱᱩᱱ ᱦᱚᱸ ᱛᱮᱦᱮᱧ ᱯᱨᱚᱥᱟᱥᱚᱱᱤᱠ ᱵᱤᱵᱷᱟᱜᱽ ᱵᱟᱝ ᱠᱚ ᱢᱟᱱᱟᱣᱮᱫᱼᱟ᱾ ᱛᱚᱵᱮ ᱱᱚᱣᱟ ᱫᱤᱥᱚᱢ ᱨᱮ ᱨᱟᱡᱽ ᱚᱠᱚᱭᱟᱜ ᱪᱟᱞᱟᱜ ᱠᱟᱱᱟ, ᱱᱚᱣᱟ ᱥᱟᱱᱟᱢ ᱦᱚᱲ ᱠᱚ ᱠᱩᱠᱞᱤ ᱠᱟᱱᱟ᱾ ᱛᱮᱦᱮᱧ ᱫᱮᱞᱟ ᱚᱱᱠᱟ ᱜᱮ ᱜᱨᱟᱣᱩᱱᱰ ᱡᱤᱨᱳ ᱨᱮᱵᱚᱱ ᱥᱮᱴᱮᱨ ᱟᱠᱟᱱ ᱛᱟᱦᱮᱸᱫ, ᱚᱱᱠᱟ ᱜᱮ ᱟᱭᱳ ᱦᱚᱲ ᱠᱚ ᱢᱮᱱᱟᱜ ᱠᱚᱣᱟ, ᱟᱨ ᱱᱚᱣᱟ ᱨᱟᱹᱯᱩᱫ ᱨᱮᱱᱟᱜ ᱪᱮᱫ ᱠᱟᱱᱟ ᱠᱷᱟᱥ ᱠᱟᱛᱷᱟ, ᱪᱮ ᱪᱮᱫ ᱠᱟᱱ ᱛᱟᱠᱚᱣᱟ, ᱥᱚᱨᱠᱟᱨᱟᱜ ᱪᱮᱫ ᱱᱚᱡᱚᱨ ᱠᱷᱟᱹᱛᱤᱨ ᱛᱮ ᱛᱮᱦᱮᱧ ᱱᱚᱰᱮ ᱨᱟᱹᱯᱩᱫᱮᱜᱼᱟᱭ, ᱪᱮᱫ ᱮ ᱞᱚᱠᱠᱷᱚ ᱟᱠᱟᱫ ᱱᱚᱣᱟ ᱡᱟᱭᱜᱟ ᱨᱮ, ᱱᱚᱣᱟ ᱠᱚ ᱤᱫᱤ ᱠᱟᱛᱮ ᱜᱟᱹᱦᱤᱨ ᱵᱚᱱ ᱜᱟᱯᱟᱞ ᱢᱟᱨᱟᱣᱟ᱾ ᱟᱨ ᱦᱚᱞᱟᱱᱟᱜ ᱫᱤᱱ ᱨᱮ ᱡᱟᱦᱟᱸ ᱞᱮᱠᱟ ᱟᱭᱳ ᱦᱚᱲ ᱛᱮᱠᱚ ᱚᱸᱰᱮ ᱠᱚ ᱪᱟᱞᱟᱣ ᱞᱮᱱ ᱛᱟᱦᱮᱸᱫ, ᱟᱱᱫᱳᱞᱚᱱ ᱨᱮᱠᱚ ᱥᱟᱢᱤᱞ ᱞᱮᱱ ᱛᱟᱦᱮᱸᱫ, ᱟᱨ ᱪᱮᱫ ᱠᱚᱠᱚ ᱢᱮᱱᱮᱫᱼᱟ? ᱯᱩᱠᱷᱩᱨᱤᱭᱟᱹ ᱡᱚᱵᱟ ᱴᱩᱰᱩ᱾ ᱡᱚᱵᱟ ᱴᱩᱰᱩ᱾ ᱦᱳᱭ᱾ ᱟᱫᱚ ᱱᱤᱛᱚᱝ ᱫᱷᱟᱹᱨᱤᱡ ᱛᱮ ᱡᱟᱦᱟᱸ ᱞᱮᱠᱟ ᱯᱮ ᱪᱟᱸᱫᱚ ᱦᱩᱭᱮᱱᱟ ᱱᱚᱰᱮ ᱠᱚ ᱨᱟᱹᱯᱩᱫ ᱟᱠᱟᱫ ᱯᱮᱭᱟ, ᱚᱲᱟᱜ ᱫᱩᱣᱟᱹᱨ ᱠᱚ ᱵᱚᱱ ᱧᱮᱞᱮᱫᱼᱟ᱾ ᱠᱚ, ᱟᱫᱚ ᱢᱟ ᱚᱠᱟ ᱛᱮᱞᱮ ᱪᱟᱞᱟᱜᱼᱟ? ᱨᱟᱹᱯᱩᱫ ᱠᱮᱫ ᱞᱮᱭᱟ ᱠᱚ, ᱥᱤᱛᱩᱝ ᱥᱤᱛᱩᱝ ᱨᱮᱜᱮ ᱞᱮ ᱛᱟᱦᱮᱱ ᱠᱟᱱᱟ, ᱫᱟᱜ ᱫᱟᱜ ᱨᱮᱜᱮ ᱞᱮ ᱛᱟᱦᱮᱱ ᱠᱟᱱᱟ, ᱧᱤᱫᱟᱹ ᱦᱚᱸ ᱧᱩᱛ ᱨᱮᱜᱮ ᱞᱮ ᱛᱟᱦᱮᱱ ᱠᱟᱱᱟ᱾ ᱪᱮᱫ ᱚᱱᱟ ᱨᱟᱹᱯᱩᱫ ᱢᱟᱲᱟᱝ ᱨᱮ ᱪᱮᱫ ᱠᱚᱠᱚ ᱢᱮᱛᱟ? ᱟᱹᱛᱠᱤᱨ ᱠᱮᱜᱼᱟ᱾ ᱨᱟᱹᱯᱩᱫ ᱢᱟᱲᱟᱝ ᱨᱮ ᱡᱟᱦᱟᱱᱟᱜ ᱠᱚᱠᱚ ᱞᱟᱹᱭᱟᱫ ᱯᱮ, ᱚᱲᱟᱜ ᱫᱩᱣᱟᱹᱨ ᱠᱚᱠᱚ ᱵᱮᱱᱟᱣᱟᱫ ᱯᱮ, ᱥᱳᱭ ᱛᱟᱦᱮᱱ ᱯᱮᱭᱟ ᱠᱚ ᱦᱩᱱᱟᱹᱝ ᱠᱟᱛᱷᱟ? ᱵᱮᱱᱟᱣ ᱟᱞᱮ ᱢᱟ ᱵᱟᱠᱚ ᱵᱮᱱᱟᱣ ᱟᱠᱟᱫ ᱞᱮ, ᱵᱮᱱᱟᱣ ᱟᱞᱮ ᱠᱷᱟᱱ ᱠᱚ ᱦᱩᱱᱟᱹᱝ ᱦᱟᱸᱰᱮ ᱵᱟᱞᱮ ᱪᱟᱞᱟᱜᱼᱟ? ᱪᱮᱫ ᱪᱤᱠᱟ ᱱᱚᱰᱮ ᱩᱱᱟᱹᱜ ᱠᱚᱥᱴᱚ ᱨᱮᱞᱮ ᱛᱟᱦᱮᱱᱟ? ᱚᱱᱮ ᱫᱟᱨᱮ ᱵᱩᱴᱟᱹ ᱧᱮᱞ ᱯᱮ, ᱚᱱᱮ ᱫᱟᱨᱮ ᱨᱮᱞᱮ ᱛᱟᱦᱮᱱ ᱠᱟᱱᱟ᱾ ᱫᱟᱨᱮ ᱵᱩᱴᱟᱹ᱾ ᱩᱱᱠᱩ ᱱᱚᱣᱟ ᱚᱲᱟᱜ ᱨᱮᱱ ᱵᱷᱟᱲᱟ ᱨᱮ ᱢᱮᱱᱟᱜ ᱠᱚᱣᱟ, ᱟᱨ ᱟᱯᱱᱟᱨ ᱫᱚ ᱨᱟᱺᱰᱤ ᱵᱩᱲᱦᱤ ᱵᱷᱟᱲᱟ ᱨᱮ ᱪᱮᱫ ᱯᱩᱭᱥᱟᱹᱢ ᱮᱢᱟ? ᱦᱚᱯᱚᱱ ᱢᱟ ᱢᱮᱱᱟᱜ ᱠᱚᱜᱮᱭᱟ, ᱩᱱᱠᱩ ᱫᱚ ᱟᱢ ᱫᱚᱠᱚ ᱮᱢᱟᱢᱟ? ᱚᱱᱠᱟ ᱢᱮᱱᱟᱜ ᱞᱮᱭᱟ, ᱩᱱᱟᱹᱜ ᱚᱥᱩᱵᱤᱫᱷᱟ ᱨᱮ ᱢᱮᱱᱟᱜ ᱞᱮᱭᱟ᱾ ᱱᱩᱭ ᱥᱚᱨᱠᱟᱨ ᱠᱷᱟᱹᱞᱤ ᱟᱞᱮ ᱫᱚ ᱯᱟᱞᱮ ᱥᱟᱱᱛᱟᱲ ᱦᱚᱯᱚᱱ ᱠᱟᱛᱮ ᱫᱚ ᱟᱹᱲᱤᱥ ᱜᱮ ᱧᱮᱞᱮᱫ ᱞᱮᱭᱟ, ᱦᱤᱨᱠᱷᱟᱹ ᱜᱮ ᱧᱮᱞᱮᱫ ᱞᱮᱭᱟᱭ᱾ ᱦᱳᱭ, ᱟᱫᱚ ᱠᱚ ᱢᱮᱱᱮᱫᱼᱟ ᱛᱟᱦᱮᱸᱫ ᱨᱟᱥᱴᱨᱚᱯᱚᱛᱤ ᱦᱚᱸ ᱱᱚᱣᱟ ᱜᱟᱰᱟ ᱯᱟᱨᱚᱢ ᱦᱟᱱᱟ ᱫᱷᱟᱨᱮ ᱢᱮᱱᱫᱚ ᱩᱯᱩᱨ ᱵᱮᱲᱟ ᱨᱤᱱᱤᱡ ᱠᱟᱱᱟᱭ᱾ ᱨᱟᱥᱴᱨᱚᱯᱚᱛᱤ, ᱦᱳᱭ, ᱦᱳᱭ, ᱩᱯᱩᱨ ᱵᱮᱲᱟ ᱨᱤᱱᱤᱡ ᱜᱮᱠᱚ ᱞᱟᱹᱭᱮᱫᱼᱟ᱾ ᱟᱨ ᱩᱱᱤ ᱢᱟ ᱟᱯᱮ ᱥᱩᱨ ᱨᱤᱱᱤᱡ ᱠᱟᱱᱟᱭ, ᱟᱨ ᱢᱳᱦᱚᱱ ᱢᱟᱹᱡᱷᱤ ᱦᱚᱸ ᱱᱚᱣᱟ ᱰᱤᱥᱴᱨᱤᱠᱴ ᱥᱟᱦᱟ ᱥᱟᱺᱜᱤᱧ ᱧᱚᱜ ᱨᱮ ᱡᱟᱦᱟᱸ ᱞᱮᱠᱟ ᱵᱚᱱ ᱠᱟᱱ ᱜᱮᱭᱟ, ᱤᱧ ᱦᱚᱸ᱾ ᱡᱟᱶᱟᱭ ᱚᱲᱟᱜ ᱛᱟᱭ ᱤᱪᱟᱹᱜ ᱜᱷᱩᱴᱩ᱾ ᱱᱩᱠᱤᱱ ᱫᱚ ᱦᱤᱨᱠᱷᱟᱹ ᱜᱮᱠᱤᱱ ᱧᱮᱧᱮᱞ ᱠᱟᱱᱟ᱾ ᱥᱟᱱᱛᱟᱲ ᱫᱚ ᱪᱷᱟᱹᱛᱤᱠ ᱴᱷᱮᱱ ᱠᱤᱱ ᱡᱟᱶᱟᱭᱮᱱ ᱠᱷᱟᱱ ᱱᱤᱛᱚᱜ᱾ ᱮᱱᱠᱷᱟᱱ ᱦᱚᱞᱟ ᱫᱤᱱ ᱨᱮᱯᱮ ᱧᱮᱞᱮᱫ ᱛᱟᱦᱮᱱ ᱡᱟᱦᱟᱸ ᱞᱮᱠᱟ ᱠᱚᱞᱮᱠᱴᱚᱨ ᱚᱯᱷᱤᱥ ᱥᱟᱢᱱᱟ ᱨᱮᱯᱮ ᱫᱩᱲᱩᱵ ᱞᱮᱱᱟ, ᱥᱚᱵ ᱠᱚᱞᱮᱠᱴᱚᱨ ᱚᱯᱷᱤᱥ ᱥᱟᱢᱱᱟ ᱨᱮᱯᱮ ᱫᱩᱲᱩᱵ ᱞᱮᱱ ᱛᱟᱦᱮᱱ᱾ ᱱᱚᱝᱠᱟ ᱢᱟ ᱚᱸᱰᱮ ᱢᱟ ᱵᱟᱭ ᱢᱮᱱ ᱫᱟᱲᱮᱭᱟᱜ ᱠᱟᱱ ᱫᱚ, ᱤᱧ ᱢᱮᱱᱟᱹᱧ, ᱢᱮᱱᱮᱫ ᱮᱫᱽᱨᱮᱜ ᱠᱟᱹᱱᱟᱹᱧ᱾ ᱵᱟᱝᱟ, ᱢᱮᱱ ᱯᱩᱨᱟᱹᱣ ᱤᱫᱤ ᱢᱮ᱾ ᱪᱮᱫ ᱠᱚᱠᱚ ᱠᱩᱞᱤ ᱠᱮᱫ ᱯᱮᱭᱟ ᱚᱸᱰᱮ? ᱪᱮᱫ ᱠᱚ ᱯᱮ ᱞᱟᱹᱭ ᱠᱮᱜᱼᱟ ᱥᱚᱨᱠᱟᱨ ᱴᱷᱮᱱ ᱢᱟ? ᱱᱚᱝᱠᱟ ᱜᱮᱞᱮ ᱞᱟᱹᱭᱮᱜᱼᱟ ᱚᱸᱰᱮ ᱦᱚᱸ ᱞᱟᱹᱭ ᱫᱚ, ᱟᱫᱚ ᱱᱚᱝᱠᱟ ᱵᱟᱞᱮ ᱢᱮᱱᱮᱫᱼᱟ ᱱᱚᱝᱠᱟᱱᱟᱜ ᱨᱮ᱾ ᱚ, ᱢᱮᱱᱠᱷᱟᱱ ᱫᱚ ᱪᱮᱫ ᱞᱮᱠᱟ, ᱟᱯᱮ ᱥᱟᱞᱟᱜ ᱫᱚ ᱪᱮᱫ ᱞᱮᱠᱟ ᱠᱚ ᱜᱟᱯᱟ? ᱟᱯᱮ ᱢᱟ ᱥᱟᱱᱛᱟᱲ ᱦᱚᱲ ᱠᱟᱱᱟ ᱯᱮ, ᱟᱨ ᱥᱟᱱᱛᱟᱲ ᱛᱮᱯᱮ ᱨᱚᱲ ᱠᱟᱱᱟ ᱟᱨ ᱩᱱᱠᱩ ᱢᱟ ᱩᱲᱤᱭᱟ ᱛᱮᱠᱚ ᱨᱚᱲ ᱠᱟᱱᱟ᱾ ᱦᱳᱭ, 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 ᱮᱱᱠᱷᱟᱱ ᱩᱱᱠᱩ ᱥᱟᱶ ᱪᱮᱫ ᱞᱮᱠᱟ ᱯᱮ ᱨᱚᱯᱚᱲ ᱠᱟᱱᱟ ᱟᱯᱮ? ᱩᱲᱤᱭᱟ ᱛᱮ, ᱩᱲᱤᱭᱟ ᱛᱮᱠᱚ ᱨᱚᱲ ᱠᱟᱱ ᱫᱚ᱾ ᱩᱲᱤᱭᱟ ᱛᱮ ᱨᱚᱲ ᱯᱮ ᱵᱩᱡᱷᱟᱹᱣᱟ ᱪᱮ ᱵᱟᱝ? ᱵᱟᱞᱮ ᱵᱩᱡᱷᱟᱹᱣᱟ, ᱤᱧ ᱫᱚ ᱵᱟᱹᱧ ᱵᱩᱡᱷᱟᱹᱣᱟ᱾ ᱦᱳᱭ, ᱩᱲᱤᱭᱟ ᱛᱮ, ᱟᱫᱚ ᱠᱚᱲᱟ ᱜᱮ ᱮᱱᱠᱷᱟᱱ ᱡᱩᱫᱤ ᱵᱟᱯᱮ ᱵᱩᱡᱷᱟᱹᱣᱮᱫᱼᱟ, ᱮᱱᱠᱷᱟᱱ ᱟᱯᱮ ᱥᱟᱞᱟᱜ ᱪᱮᱫ ᱞᱮᱠᱟ ᱠᱚ ᱨᱚᱯᱚᱲ ᱠᱟᱱᱟ ᱩᱱᱠᱩ ᱠᱚ? ᱠᱷᱟᱹᱞᱤ ᱨᱟᱜ ᱠᱮᱜᱼᱟᱹᱧ, ᱦᱩ ᱦᱩ ᱱᱚᱝᱠᱟᱭᱮᱫᱼᱟᱭ, ᱥᱚᱨᱯᱚᱧᱪ ᱛᱟᱞᱮ ᱢᱮᱱ ᱠᱮᱜᱼᱟᱭ᱾ ᱥᱚᱨᱯᱚᱧᱪ ᱛᱟᱞᱮ ᱢᱮᱱ ᱠᱮᱜᱼᱟᱭ, ᱟᱹᱰᱤ ᱨᱮᱸᱜᱮᱡ ᱦᱚᱲ ᱠᱟᱱᱟ ᱠᱚ, ᱟᱹᱰᱤ ᱱᱟᱪᱟᱨ ᱦᱚᱲ ᱠᱟᱱᱟ ᱠᱚ, ᱚᱲᱟᱜ ᱛᱟᱠᱚ ᱠᱤᱭᱟᱹᱧ ᱛᱟᱭᱚᱢ ᱟᱨ ᱚᱠᱟᱨᱮ? ᱨᱟᱜ ᱜᱮ ᱨᱟᱜ ᱠᱮᱜᱼᱟ, ᱦᱚᱲ ᱠᱚ ᱢᱮᱱᱮᱫ ᱨᱮᱦᱚᱸ, ᱧᱮᱞᱮᱫ ᱨᱮᱦᱚᱸ ᱠᱚ, ᱤᱧ ᱫᱚ ᱵᱟᱝᱟᱜ ᱠᱟᱹᱱᱟᱹᱧ, ᱵᱟᱹᱧ ᱧᱮᱧᱮᱞ ᱠᱟᱱᱟ, ᱨᱟᱜ ᱜᱮ ᱨᱟᱜ, ᱨᱟᱜ ᱛᱟᱢ ᱥᱟᱢᱵᱲᱟᱣᱟ ᱛᱚᱵᱮ ᱛᱚ ᱵᱟᱵᱟ ᱨᱮ, ᱨᱟᱜ᱾ ᱩᱱᱟᱹᱜ ᱱᱟᱪᱟᱨ ᱨᱮᱵᱚ ᱛᱟᱦᱮᱱ ᱠᱟᱱ ᱫᱚ, ᱱᱟᱪᱟᱨ ᱵᱚ ᱛᱟᱦᱮᱱ ᱠᱟᱱ, ᱱᱟᱪᱟᱨ ᱨᱮᱭᱟᱜ ᱜᱮ ᱢᱮᱱ ᱠᱮᱜᱼᱟᱭ, ᱦᱮᱸ᱾ ᱱᱟᱪᱟᱨ ᱵᱚᱱ ᱛᱟᱦᱮᱱ ᱠᱟᱱ ᱫᱚ᱾ ᱮᱱᱠᱷᱟᱱ ᱪᱮᱫ ᱟᱯᱮ ᱜᱟᱯᱟᱞ ᱢᱟᱨᱟᱣ ᱮᱱ ᱫᱚᱯᱮ, ᱫᱩᱲᱩᱵ ᱞᱮᱱ ᱫᱚᱯᱮ, ᱪᱮᱫ ᱮ ᱮᱢᱟ ᱯᱮᱭᱟ ᱥᱮ ᱪᱮᱫ ᱠᱚ ᱞᱟᱹᱭᱮᱜᱼᱟ? ᱦᱳᱭ ᱜᱮ ᱢᱮᱱ ᱠᱮᱜᱼᱟᱭ ᱢᱮᱱ ᱫᱚ᱾ ᱪᱮᱫ ᱠᱚ ᱮᱢᱟ ᱯᱮᱭᱟ ᱢᱮᱱᱛᱮ ᱞᱟᱹᱭ ᱠᱮᱫᱟᱭ? ᱚᱲᱟᱜ ᱢᱮᱱ ᱠᱮᱜᱼᱟᱭ, ᱱᱚᱰᱮ ᱜᱤᱧ ᱮᱢᱟ ᱯᱮᱭᱟ, ᱚᱱᱠᱟᱭ ᱢᱮᱱ ᱟᱠᱟᱜᱼᱟ ᱱᱟᱦᱟᱜ, ᱮᱢᱚᱜᱼᱟ ᱪᱮ ᱵᱟᱭ ᱮᱢᱚᱜᱼᱟ, ᱚᱱᱠᱟᱭ ᱢᱮᱱ ᱠᱮᱜᱼᱟᱭ, ᱦᱮᱸ᱾ ᱟᱨ ᱯᱩᱭᱥᱟᱹᱧ ᱮᱢᱟ ᱠᱚᱣᱟᱭ ᱢᱮᱱᱮᱜᱼᱟ᱾ ᱮᱢᱚᱜᱼᱟ ᱪᱮ ᱵᱟᱝᱟ, ᱦᱟᱯᱮ ᱥᱟᱵ ᱞᱮᱜᱮ ᱵᱚᱱ, ᱧᱮᱞ ᱞᱮᱜᱮ ᱵᱚᱱ᱾ ᱢᱮᱱᱫᱚ ᱡᱟᱦᱟᱸ ᱨᱮᱠᱚ ᱨᱟᱹᱯᱩᱫ ᱟᱠᱟᱫ, ᱱᱚᱰᱮ ᱜᱮ ᱚᱲᱟᱜ ᱮ ᱵᱮᱱᱟᱣ ᱟᱯᱮᱭᱟ ᱥᱮ ᱱᱚᱰᱮ ᱠᱷᱚᱱ ᱤᱫᱤ ᱠᱟᱛᱮ ᱮᱴᱟᱜ ᱨᱮ ᱵᱮᱱᱟᱣ ᱟᱯᱮᱭᱟ? ᱱᱚᱰᱮ ᱜᱮ ᱢᱮᱱ ᱟᱠᱟᱜᱼᱟᱭ, ᱢᱮᱱ ᱫᱚ᱾ ᱟᱨ ᱟᱞᱮ ᱫᱚ ᱮᱴᱟᱜ ᱨᱮ ᱱᱟᱦᱟᱜ ᱵᱟᱞᱮ ᱪᱟᱞᱟᱜᱼᱟ᱾ ᱪᱟᱞᱟᱣ ᱜᱮ ᱵᱟᱞᱮ ᱪᱟᱞᱟᱜᱼᱟ᱾ ᱟᱹᱛᱩ ᱫᱤᱥᱚᱢ ᱢᱟ ᱪᱟᱞᱟᱜ ᱠᱟᱱᱟ᱾ ᱮᱴᱟᱜ ᱡᱟᱭᱜᱟ ᱨᱮ ᱟᱹᱛᱩᱜᱼᱟ ᱛᱟᱞᱮ᱾ ᱵᱟᱞᱮ ᱪᱟᱞᱟᱜᱼᱟ, ᱟᱞᱮ ᱵᱟᱞᱮ ᱪᱟᱞᱟᱜᱼᱟ᱾ ᱠᱷᱟᱹᱞᱤ ᱛᱟᱭᱚᱢ ᱤᱧ ᱨᱟᱜ ᱠᱮᱜᱼᱟ, ᱵᱟᱹᱵᱩ, ᱱᱚᱝᱠᱟ ᱛᱮᱠᱚ ᱤᱭᱟᱹ ᱠᱚ ᱥᱟᱵ ᱦᱚᱪᱚ ᱠᱤᱫᱤᱧᱟ ᱠᱟᱜᱚᱡᱽ᱾ ᱤᱧ ᱡᱚ ᱫᱚᱧ ᱛᱷᱤᱨ ᱟᱠᱟᱱᱟ᱾ ᱟᱪᱪᱷᱟ, ᱥᱤᱫᱷᱟᱹ ᱡᱟᱦᱟᱸ ᱞᱮᱠᱟ ᱟᱨ ᱢᱤᱫ ᱟᱭᱳ ᱦᱚᱲ ᱢᱮᱱᱟᱜ ᱠᱤᱱᱟ, ᱩᱱᱠᱤᱱᱟᱜ ᱥᱤᱫᱷᱟᱹ ᱨᱤᱭᱮᱠᱥᱚᱱ ᱵᱚᱱ ᱦᱟᱛᱟᱣᱟ᱾ ᱛᱮᱦᱮᱧ ᱟᱯᱮ ᱱᱚᱰᱮ ᱪᱮᱫ ᱞᱮᱠᱟ ᱨᱟᱹᱯᱩᱫ, ᱪᱮᱫ ᱞᱮᱠᱟ ᱯᱮ ᱨᱟᱹᱯᱩᱫ? ᱟᱞᱮ ᱱᱚᱰᱮ ᱫᱚ ᱟᱹᱰᱤ ᱵᱚᱥᱛᱟ ᱢᱮᱱᱟᱜ ᱞᱮᱭᱟ, ᱟᱹᱰᱤ ᱥᱟᱸᱜᱮ ᱜᱤᱫᱽᱨᱟᱹ ᱠᱚ ᱛᱟᱞᱮ᱾ ᱠᱷᱟᱹᱞᱤ ᱦᱩᱰᱩᱨ ᱵᱤᱡᱽᱞᱤ, ᱫᱟᱜ ᱡᱟᱹᱯᱩᱫ, ᱡᱚᱛᱚᱣᱟᱜ ᱤᱭᱟᱹ ᱨᱮ ᱢᱮᱱᱟᱜ ᱞᱮᱭᱟ᱾ ᱩᱱᱟᱹᱜ ᱠᱚᱥᱴᱚ ᱨᱮ ᱢᱮᱱᱟᱜ ᱞᱮᱭᱟ᱾ ᱵᱷᱤᱰᱤ ᱢᱮᱨᱚᱢ ᱤᱱᱟᱹ ᱚᱲᱟᱜ ᱨᱮᱜᱮ, ᱦᱚᱲ ᱦᱚᱸ ᱤᱱᱟᱹ ᱚᱲᱟᱜ ᱨᱮᱜᱮ᱾ ᱟᱨ ᱨᱟᱹᱯᱩᱫ ᱠᱮᱜᱼᱟᱭ, ᱢᱟᱱᱮ ᱨᱟᱹᱯᱩᱫ ᱨᱮᱭᱟᱜ ᱤᱭᱟᱹ ᱦᱚᱸ ᱢᱟᱲᱟᱝ ᱨᱮ ᱵᱟᱭ ᱠᱷᱚᱵᱚᱨᱟᱫ ᱞᱮᱭᱟ᱾ ᱠᱷᱚᱛᱤᱯᱩᱨᱚᱱ ᱠᱚ ᱮᱢᱟᱫ ᱯᱮᱭᱟ ᱠᱚ ᱢᱮᱱᱮᱫᱼᱟ ᱯᱟᱨᱟ? ᱡᱮ ᱚᱠᱟᱨᱮ ᱠᱷᱚᱛᱤᱯᱩᱨᱚᱱᱮ ᱮᱢ ᱟᱠᱟᱫ ᱞᱮᱭᱟ? ᱪᱮᱫ ᱦᱚᱸ ᱵᱟᱝᱟ, ᱪᱮᱫ ᱦᱚᱸ ᱵᱟᱞᱮ ᱧᱟᱢ ᱟᱠᱟᱫᱼᱟ᱾ ᱚᱠᱟ ᱨᱮᱞᱮ ᱧᱟᱢ ᱠᱮᱜᱼᱟ? ᱠᱷᱚᱛᱤᱯᱩᱨᱚᱱ ᱦᱚᱸ ᱵᱟᱝᱟ ᱟᱨ ᱤᱭᱟᱹ ᱦᱚᱸ ᱵᱟᱝᱟ᱾ ᱥᱚᱨᱠᱟᱨ ᱢᱟᱭ ᱞᱟᱹᱭᱮᱫᱼᱟ, ᱯᱟᱠᱟ ᱫᱚᱞᱟᱝ ᱮᱴᱟᱜ ᱠᱚᱨᱮ ᱯᱮ ᱵᱮᱱᱟᱣ ᱠᱟᱜ ᱠᱟᱱᱟ, ᱚᱸᱰᱮ ᱫᱚ ᱧᱮᱞ ᱦᱚᱪᱚ ᱞᱟᱹᱜᱤᱫ ᱯᱮ ᱚᱲᱟᱜ ᱟᱠᱟᱫᱼᱟ, ᱚᱱᱟ ᱠᱷᱟᱹᱛᱤᱨ᱾ ᱯᱟᱠᱟ ᱵᱤᱞᱰᱤᱝ ᱟᱠᱟᱫ ᱜᱮᱞᱮ, ᱦᱤᱡᱩᱜ ᱢᱟ ᱥᱚᱨᱠᱟᱨ ᱦᱚᱸ, ᱵᱟᱠᱷᱟᱱ ᱞᱮ ᱦᱩᱲᱩᱝᱮᱭᱟ ᱱᱟᱦᱟᱜ᱾ ᱦᱳᱭ, ᱪᱮᱫ ᱦᱚᱸ ᱵᱟᱭ ᱮᱢ ᱟᱠᱟᱫ ᱞᱮᱭᱟ, ᱢᱤᱫ ᱴᱤᱠᱞᱤ ᱯᱩᱭᱥᱟᱹ ᱦᱚᱸ ᱵᱟᱝᱟ, ᱪᱮ ᱢᱤᱫᱴᱟᱝ ᱤᱭᱟᱹ ᱦᱚᱸ ᱵᱟᱝᱟ᱾ ᱟᱨ ᱨᱟᱹᱯᱩᱫ ᱠᱮᱜᱼᱟ, ᱢᱟᱱᱮ ᱨᱟᱹᱯᱩᱫ ᱨᱮ ᱫᱚ ᱪᱮᱫ ᱞᱮᱠᱟ ᱚᱵᱚᱥᱛᱟ ᱢᱮᱱᱟᱜ ᱠᱚᱣᱟ, ᱚᱱᱟ ᱦᱚᱸ ᱵᱟᱭ ᱦᱮᱡ ᱟᱠᱟᱱᱟ᱾ ᱠᱷᱟᱹᱞᱤ ᱚᱱᱮ ᱛᱤᱨᱯᱟᱹᱞ ᱮ ᱮᱢᱟᱫ ᱞᱮᱭᱟ, ᱟᱨ ᱪᱮᱫ ᱦᱚᱸ ᱵᱟᱝᱟ᱾ ᱚᱱᱟ ᱞᱚᱞᱚ ᱨᱮ ᱜᱤᱫᱽᱨᱟᱹ ᱯᱤᱫᱽᱨᱟᱹ ᱞᱮ ᱫᱚᱦᱚᱭᱮᱫ ᱠᱚᱣᱟ᱾ ᱦᱳᱭ᱾ ᱮᱱᱠᱷᱟᱱ ᱫᱚ ᱨᱮᱸᱜᱮᱡ ᱦᱚᱲ ᱠᱟᱱᱟᱞᱮ, ᱟᱞᱮ ᱢᱟ ᱴᱟᱴᱠᱟ ᱨᱮᱸᱜᱮᱡ ᱦᱚᱲ, ᱪᱮᱫ ᱦᱚᱸ ᱛᱟᱞᱮ ᱱᱚᱣᱟ ᱫᱤᱥᱚᱢ ᱨᱮᱫᱚ ᱵᱟᱹᱱᱩᱜ ᱟᱹᱱᱤᱡ, ᱟᱞᱮᱭᱟᱜ ᱫᱚ ᱚᱛ ᱦᱟᱥᱟ ᱵᱟᱹᱱᱩᱜ ᱟᱹᱱᱤᱡ᱾ ᱥᱚᱛᱚ ᱥᱚᱛᱚ ᱠᱟᱛᱷᱟ᱾ ᱟᱞᱮ, ᱤᱧᱟᱹᱜ ᱢᱮᱱᱟᱜᱼᱟ ᱛᱩᱨᱩᱭ ᱜᱚᱴᱟᱝ ᱴᱚᱯᱨᱟ᱾ ᱤᱧᱟᱹᱜ ᱫᱚ ᱢᱮᱱᱟᱜᱼᱟ ᱛᱩᱨᱩᱭ ᱜᱚᱴᱟᱝ᱾ ᱟᱞᱮᱭᱟᱜ ᱫᱚ ᱵᱟᱹᱪᱩᱜ ᱟᱹᱱᱤᱡ, ᱰᱤᱵᱟᱹᱲᱤ ᱦᱚᱸ ᱵᱟᱹᱱᱩᱜ ᱟᱹᱱᱤᱡ᱾ ᱮᱱᱠᱷᱟᱱ ᱱᱤᱛᱚᱜ ᱚᱠᱟ ᱨᱮᱞᱮ ᱛᱟᱦᱮᱱᱟ? ᱱᱚᱰᱮ ᱜᱮᱞᱮ ᱛᱟᱦᱮᱱ ᱠᱟᱱᱟ᱾ ᱵᱟᱭᱫᱷᱚᱜ ᱠᱟᱱᱟᱞᱮ, ᱦᱚᱲ ᱟᱹᱣᱨᱤ ᱠᱚ ᱪᱟᱞᱟᱜ ᱵᱷᱳᱨ ᱫᱚᱞᱮ ᱛᱟᱦᱮᱱ ᱜᱮᱭᱟ, ᱵᱟᱠᱷᱟᱱ ᱫᱚ ᱡᱟᱦᱟᱸ ᱨᱮᱜᱮ ᱰᱟᱹᱰᱤ ᱴᱤᱠᱚᱨ ᱞᱮ ᱛᱟᱦᱮᱱ ᱜᱮᱭᱟ ᱱᱟᱦᱟᱜ᱾ ᱤᱧᱟᱹᱜ ᱧᱩᱛᱩᱢ ᱦᱤᱱᱫᱩ ᱴᱩᱰᱩ, ᱟᱹᱛᱩ ᱯᱩᱠᱷᱩᱨᱤᱭᱟᱹ᱾ ᱟᱨ ᱯᱚᱧᱪᱟᱭᱮᱛ ᱫᱚ ᱯᱩᱱᱟᱯᱟᱱᱤ, ᱵᱞᱚᱠ ᱨᱟᱭᱨᱚᱝᱯᱩᱨ᱾ ᱟᱨ ᱜᱚᱢᱠᱮ, ᱡᱟᱦᱟᱸ ᱞᱮᱠᱟ 3 ᱪᱟᱸᱫᱚ ᱞᱟᱦᱟᱨᱮ ᱢᱤᱫᱴᱟᱝ ᱪᱤᱛᱟᱹᱨ ᱵᱚᱱ ᱧᱮᱞᱮᱫ ᱛᱟᱦᱮᱸᱫ, ᱢᱮᱱᱫᱚ ᱱᱚᱣᱟ ᱡᱟᱦᱟᱸ ᱟᱯᱮ ᱟᱹᱛᱩ ᱠᱟᱱᱟ, ᱱᱚᱣᱟ ᱯᱩᱠᱷᱩᱨᱤᱭᱟᱹ ᱟᱹᱛᱩ ᱨᱮ ᱨᱟᱹᱯᱩᱫ ᱞᱮᱱ ᱛᱟᱦᱮᱸᱫ᱾ ᱦᱚᱸ, ᱦᱚᱸ᱾ ᱱᱚᱣᱟ ᱨᱟᱹᱯᱩᱫ ᱨᱮᱱᱟᱜ ᱪᱮᱫ ᱠᱟᱱᱟ ᱚᱡᱮ ᱛᱟᱦᱮᱸ ᱠᱟᱱᱟ, ᱪᱮᱫ ᱞᱮᱠᱟᱱᱟᱜ ᱠᱷᱟᱹᱛᱤᱨ ᱛᱮ ᱛᱮᱦᱮᱧ ᱱᱚᱣᱟ ᱨᱟᱹᱯᱩᱫ ᱦᱩᱭᱩᱜ ᱠᱟᱱ ᱛᱟᱦᱮᱸᱫ ᱥᱚᱨᱠᱟᱨ ᱯᱟᱦᱴᱟ ᱠᱷᱚᱱ? ᱱᱚᱰᱮ ᱥᱚᱨᱠᱟᱨ ᱠᱤᱱ ᱢᱮᱱ ᱠᱮᱜᱼᱟ ᱡᱮ ᱵᱟᱝᱟ, ᱮᱭᱟᱨᱯᱳᱨᱴ ᱥᱚᱢᱯᱨᱚᱥᱟᱨᱚᱱ ᱧᱩᱛᱩᱢ ᱛᱮ ᱱᱟᱦᱟᱜ ᱡᱚᱢᱤ ᱚᱫᱷᱤᱜᱨᱚᱦᱚᱱ ᱦᱩᱭᱮᱱᱟ᱾ ᱚᱱᱟ ᱤᱫᱤ ᱛᱮ ᱩᱱᱠᱩ ᱠᱚ ᱯᱨᱚᱛᱷᱚᱢ ᱵᱤᱰᱤᱳ ᱠᱚ, ᱛᱚᱦᱥᱤᱞᱫᱟᱨ ᱠᱚᱠᱚ ᱦᱮᱡ ᱮᱱᱟ᱾ ᱩᱱᱠᱩ ᱠᱚ ᱢᱮᱛᱟ ᱞᱮ ᱠᱟᱱᱟ, ᱟᱯᱮ ᱥᱚᱨᱠᱟᱨᱤ ᱡᱚᱢᱤ ᱨᱮ ᱵᱮᱟᱭᱤᱱ ᱵᱷᱟᱵᱮ ᱨᱮ ᱢᱮᱱᱟᱜ ᱯᱮᱭᱟ, ᱟᱯᱮ ᱱᱚᱰᱮ ᱠᱷᱚᱱᱟᱜ ᱥᱟᱦᱟᱜ ᱯᱮ᱾ ᱡᱩᱫᱤ ᱟᱯᱮ ᱟᱯᱮ ᱛᱮᱯᱮ ᱥᱟᱦᱟᱜ ᱠᱷᱟᱱ, ᱡᱟᱦᱟᱸ ᱠᱤᱪᱷᱩ ᱯᱩᱭᱥᱟᱹ ᱴᱟᱠᱟ ᱠᱚᱞᱮ ᱮᱢᱟ ᱯᱮᱭᱟ, ᱚᱲᱟᱜ ᱠᱚ ᱮᱴᱟᱜ ᱠᱚᱨᱮ ᱞᱮ ᱵᱮᱱᱟᱣ ᱟᱯᱮᱭᱟ᱾ ᱮᱠᱷᱟᱱ ᱚᱱᱟ ᱠᱚᱫᱚ ᱠᱷᱟᱹᱞᱤ ᱮᱲᱮ ᱠᱮᱫ ᱞᱮᱭᱟ ᱠᱚ᱾ ᱟᱨ ᱟᱨᱦᱚᱸ ᱵᱟᱞᱮ ᱚᱪᱚᱜ ᱠᱟᱱ ᱠᱷᱟᱱ ᱩᱱᱠᱩ ᱠᱚ ᱢᱮᱱ ᱠᱮᱜᱼᱟ ᱡᱮ ᱵᱟᱭᱫᱟ ᱯᱩᱥᱤ ᱠᱚᱨᱮ ᱥᱩᱨ ᱠᱚᱨᱮ ᱯᱮ ᱧᱮᱞ ᱟᱠᱟᱫ ᱜᱮᱭᱟ, ᱱᱚᱰᱮ ᱪᱮᱫ ᱞᱮᱠᱟ ᱞᱮ ᱨᱟᱹᱯᱩᱫ ᱠᱮᱫ ᱛᱟᱯᱮᱭᱟ, ᱟᱯᱮ ᱦᱚᱸ ᱱᱚᱝᱠᱟ ᱞᱮ ᱨᱟᱹᱯᱩᱫ ᱞᱮᱯᱮ ᱠᱷᱟᱱ ᱪᱮᱫ ᱦᱚᱸ ᱵᱟᱯᱮ ᱧᱟᱢ ᱫᱟᱲᱮᱭᱟᱜᱼᱟ ᱱᱟᱦᱟᱜ᱾ ᱢᱮᱱᱫᱚ ᱫᱷᱚᱢᱠᱟᱣ ᱠᱮᱫ ᱯᱮᱭᱟ ᱠᱚ? ᱫᱷᱚᱢᱠᱟᱣ ᱠᱮᱫ ᱞᱮᱭᱟ ᱠᱚ᱾ ᱚᱱᱟ ᱦᱤᱥᱟᱹᱵ ᱛᱮ ᱟᱠᱚ ᱠᱚ ᱢᱮᱱ ᱠᱮᱜᱼᱟ ᱡᱮ ᱥᱚ-ᱤᱪᱪᱷᱟ ᱛᱮ ᱚᱪᱚᱜ ᱯᱮ, ᱟᱨ ᱚᱱᱟ ᱯᱚᱨᱮ ᱟᱯᱮ ᱠᱚᱢᱯᱟᱱᱥᱮᱥᱚᱱ ᱟᱠᱟᱨ ᱛᱮ ᱠᱤᱪᱷᱩ ᱯᱩᱭᱥᱟᱹ ᱞᱮ ᱮᱢᱟ ᱯᱮᱭᱟ, ᱟᱨ ᱚᱲᱟᱜ ᱦᱚᱸᱞᱮ ᱵᱮᱱᱟᱣ ᱟᱯᱮᱭᱟ᱾ ᱜᱨᱟᱢ ᱥᱚᱵᱷᱟ ᱦᱩᱭ ᱞᱮᱱᱟ ᱪᱮ ᱵᱟᱝ ᱜᱚᱢᱠᱮ? ᱜᱨᱟᱢ ᱥᱚᱵᱷᱟ ᱫᱚ ᱵᱟᱭ ᱦᱩᱭ ᱟᱠᱟᱱᱟ᱾ ᱜᱨᱟᱢ ᱥᱚᱵᱷᱟ ᱵᱟᱠᱷᱨᱟ ᱛᱮ ᱢᱤᱫ ᱫᱷᱟᱣ 8 ᱛᱟᱹᱨᱤᱠᱷ ᱠᱚ ᱮᱢ ᱞᱮᱫ ᱛᱟᱦᱮᱱ, 3 ᱢᱟᱥ 8/3 ᱨᱮ ᱛᱟᱦᱮᱸ ᱠᱟᱱᱟ ᱛᱟᱦᱮᱱ᱾ ᱮᱱᱠᱷᱟᱱ ᱚᱱᱟ ᱛᱟᱵᱚᱨᱮ ᱟᱵᱚᱣᱟᱜ ᱵᱟᱦᱟ ᱯᱚᱨᱚᱵᱽ ᱛᱟᱵᱚᱱ ᱛᱟᱦᱮᱸ ᱠᱟᱱᱟ, ᱚᱱᱟ ᱤᱫᱤ ᱠᱟᱛᱮᱫ ᱟᱞᱮ ᱞᱮ ᱚᱞ ᱠᱟᱛᱮᱫ ᱞᱮ ᱮᱢᱟᱫᱮᱭᱟ ᱛᱚᱦᱥᱤᱞᱫᱟᱨ ᱟᱨ ᱥᱟᱵ ᱠᱚᱞᱮᱠᱴᱚᱨ ᱞᱮ ᱮᱢᱟᱫ ᱠᱤᱱᱟ ᱡᱮ ᱠᱚᱯᱤ ᱴᱩ ᱵᱤᱰᱤᱳ ᱦᱚᱸᱞᱮ ᱮᱢᱟᱫᱮᱭᱟ ᱡᱮ ᱟᱯᱮ 15 ᱫᱤᱱ ᱥᱚᱢᱚᱭ ᱮᱢᱟ ᱞᱮᱯᱮ, ᱟᱞᱮᱭᱟᱜ ᱢᱟ ᱱᱚᱣᱟ ᱵᱟᱦᱟ ᱯᱚᱨᱚᱵᱽ ᱠᱟᱱᱟ, ᱟᱹᱰᱤ ᱢᱟᱨᱟᱝ ᱯᱚᱨᱚᱵᱽ, ᱚᱱᱟ ᱯᱚᱨᱮ ᱵᱚᱱ ᱠᱚᱨᱟᱣᱟ ᱢᱮᱱᱛᱮ ᱜᱨᱟᱢ ᱥᱚᱵᱷᱟ ᱫᱚ᱾ ᱮᱱᱠᱷᱟᱱ ᱢᱮᱱᱫᱚ ᱦᱚᱞᱟᱱᱟᱜ ᱫᱤᱱ ᱨᱮᱵᱚᱱ ᱧᱮᱞᱮᱫ ᱛᱟᱦᱮᱸᱫ, ᱡᱟᱦᱟᱸ ᱞᱮᱠᱟ ᱥᱚᱵ ᱠᱚᱞᱮᱠᱴᱚᱨ ᱚᱯᱷᱤᱥ ᱥᱟᱢᱱᱟ ᱨᱮ ᱫᱷᱟᱨᱚᱱᱟ ᱫᱚᱦᱚ ᱞᱮᱱ ᱛᱟᱦᱮᱸᱫ, ᱡᱟᱦᱟᱸ ᱞᱮᱠᱟ ᱠᱚᱝᱜᱨᱮᱥ ᱯᱟᱨᱴᱤ ᱯᱟᱦᱴᱟ ᱥᱮᱱ ᱠᱷᱚᱱ ᱢᱤᱫᱴᱟᱝ ᱛᱮᱦᱮᱧ ᱚᱸᱰᱮ ᱫᱷᱟᱨᱚᱱᱟ ᱧᱮᱞᱚᱜᱚᱜ ᱠᱟᱱ ᱛᱟᱦᱮᱸᱫ, ᱪᱮᱫ ᱛᱟᱦᱮᱸ ᱠᱟᱱᱟ, ᱪᱮᱫ ᱞᱮᱠᱟᱱᱟᱜ? ᱚᱸᱰᱮ ᱪᱮᱫ ᱞᱮᱠᱟᱱᱟᱜ ᱠᱟᱛᱷᱟ ᱛᱟᱦᱮᱸ ᱠᱟᱱᱟ? ᱚᱱᱮ ᱚᱱᱟ ᱠᱚ ᱠᱷᱟᱹᱛᱤᱨ ᱛᱮᱜᱮ ᱱᱟᱦᱟᱜ, ᱚᱱᱟ ᱠᱚ ᱡᱟᱦᱟᱸ ᱠᱚ ᱟᱞᱮ ᱠᱚᱢᱯᱟᱱᱥᱮᱥᱚᱱ ᱢᱟᱱᱤ ᱠᱚᱦᱚᱸ ᱵᱟᱞᱮ ᱧᱟᱢ ᱟᱠᱟᱫᱼᱟ, ᱟᱨ ᱚᱱᱟ ᱥᱟᱶᱛᱮ ᱱᱚᱣᱟ ᱠᱷᱚᱛᱤ ᱯᱩᱨᱚᱱ ᱠᱚᱦᱚᱸ ᱪᱮᱫ ᱦᱚᱸ ᱵᱟᱞᱮ ᱧᱟᱢ ᱟᱠᱟᱫᱼᱟ᱾ ᱚᱱᱟ ᱦᱤᱥᱟᱹᱵ ᱛᱮ ᱚᱸᱰᱮ ᱫᱚ ᱩᱥᱟᱹᱫ ᱫᱩᱲᱩᱵ ᱞᱮ ᱪᱟᱹᱞᱩ ᱞᱮᱫ ᱛᱟᱦᱮᱱᱟ᱾ ᱪᱮᱫ ᱠᱚ ᱢᱮᱛᱟᱫ ᱯᱮᱭᱟ? ᱩᱥᱟᱹᱫ ᱫᱩᱲᱩᱵ ᱨᱮᱱᱟᱜ ᱪᱮᱫ ᱞᱮᱠᱟ ᱨᱮᱡᱟᱞᱴ ᱪᱮᱫ ᱛᱟᱦᱮᱸ ᱠᱟᱱᱟ? ᱨᱮᱡᱟᱞᱴ ᱫᱚ ᱩᱱᱟᱹᱜ ᱢᱟᱱᱮ ᱚᱱᱟ ᱥᱚᱢᱢᱟᱱ ᱡᱚᱱᱚᱠ ᱫᱚ ᱵᱟᱭ ᱦᱮᱡ ᱟᱠᱟᱱᱟ ᱡᱮ ᱟᱯᱮ ᱠᱩᱥᱤ ᱞᱮᱠᱟᱱᱟᱜ ᱤᱭᱟᱹ ᱫᱚ ᱵᱟᱝ? ᱥᱚᱱᱛᱳᱥ ᱡᱚᱱᱚᱠ ᱫᱚ ᱵᱟᱭ ᱦᱮᱡ ᱟᱠᱟᱱᱟ, ᱠᱷᱟᱹᱞᱤ ᱱᱚᱣᱟ ᱤᱭᱟᱹ ᱞᱮᱠᱟ ᱜᱮ ᱱᱟᱦᱟᱜ, ᱚᱱᱩᱠᱚᱢᱯᱟ ᱢᱩᱞᱚᱠ ᱞᱮᱠᱟ ᱜᱮ ᱱᱟᱦᱟᱜ ᱵᱩᱡᱷᱟᱹᱜ ᱠᱟᱱᱟ ᱡᱮ ᱟᱞᱮ ᱫᱚ ᱱᱚᱣᱟ ᱟᱠᱚᱣᱟᱜ ᱚᱱᱟ ᱤᱭᱟᱹ ᱨᱮᱫᱚ ᱱᱟᱦᱟᱜ ᱩᱱᱟᱹᱜ ᱤᱭᱟᱹ ᱫᱚ ᱵᱟᱹᱱᱩᱜ ᱞᱮᱭᱟ᱾ ᱟᱫᱚ ᱠᱚ ᱢᱮᱱ ᱠᱮᱜᱼᱟ 11 ᱛᱟᱹᱨᱤᱠᱷ ᱱᱟᱦᱟᱜ ᱟᱨ ᱢᱤᱫᱴᱟᱝ ᱢᱮᱱᱟᱜᱼᱟ ᱤᱭᱟᱹ ᱜᱨᱟᱢ ᱥᱚᱵᱷᱟ, 11 ᱛᱟᱹᱨᱤᱠᱷ ᱱᱟᱦᱟᱜ ᱞᱮ ᱱᱤᱨᱫᱷᱟᱨᱤᱛᱚ ᱠᱟᱜᱼᱟ ᱱᱚᱰᱮ ᱢᱩᱨᱜᱟᱹᱜᱚᱰᱟ ᱨᱮ ᱱᱟᱦᱟᱜ᱾ ᱤᱱᱟᱹ ᱦᱤᱞᱳᱜ ᱱᱟᱦᱟᱜ ᱞᱮ ᱴᱷᱟᱹᱣᱠᱟᱹᱭᱟᱵᱚᱱ ᱠᱚ ᱢᱮᱱᱮᱫᱼᱟ᱾ ᱟᱨ ᱡᱩᱫᱤ ᱤᱱᱟᱹ ᱦᱤᱞᱳᱜ ᱱᱟᱦᱟᱜ ᱵᱟᱭ ᱴᱷᱟᱹᱣᱠᱟᱹ, ᱮᱱᱠᱷᱟᱱ ᱟᱞᱮ ᱫᱚ ᱵᱟᱞᱮ ᱟᱲᱟᱜ ᱜᱮᱭᱟᱞᱮ ᱢᱮᱱᱮᱫᱼᱟ᱾ ᱟᱞᱮᱭᱟᱜ ᱱᱚᱣᱟ ᱵᱷᱤᱴᱟ ᱢᱟᱹᱴᱤ ᱫᱚ ᱥᱮᱫᱟᱭ ᱟᱵᱚ ᱯᱩᱨᱵᱚ ᱯᱩᱨᱩᱥ ᱠᱷᱚᱱᱟᱜ ᱢᱮᱱᱟᱜ ᱟᱹᱜᱩ ᱠᱚᱣᱟ, ᱫᱟᱫᱟ ᱦᱟᱲᱟᱢ, ᱜᱚᱲᱚᱢ ᱦᱟᱲᱟᱢ ᱥᱮᱫ ᱠᱷᱚᱱᱟᱜ ᱢᱮᱱᱟᱜ ᱟᱹᱜᱩ ᱵᱚᱱᱟ, ᱵᱟᱵᱚ ᱟᱲᱟᱜᱟᱞᱮ ᱢᱮᱱᱮᱫᱼᱟ᱾ ᱱᱚᱰᱮᱱ ᱠᱚ ᱦᱚᱲᱟᱜ ᱚᱲᱟᱜ ᱨᱟᱹᱯᱩᱫ ᱛᱟᱭᱚᱢ ᱚᱠᱟ ᱞᱮᱠᱟ ᱦᱟᱞᱚᱛ ᱨᱮ ᱱᱤᱛᱚᱜ ᱢᱮᱱᱟᱜ ᱠᱚᱣᱟ ᱟᱨ ᱪᱮᱫ ᱞᱮᱠᱟ ᱠᱚ ᱪᱚᱲᱟᱜ ᱠᱟᱱᱟ? ᱪᱮᱫ ᱞᱮᱠᱟ ᱢᱮᱱᱟᱜᱼᱟ ᱱᱚᱰᱮᱱᱟᱜ ᱟᱯᱰᱮᱴ? ᱠᱚᱥᱴᱚ ᱨᱮ ᱢᱮᱱᱟᱜ ᱟᱠᱟᱫ ᱞᱮᱭᱟ ᱱᱚᱰᱮ, ᱟᱨ ᱟᱹᱰᱤ ᱠᱚᱥᱴᱚ ᱛᱮ ᱪᱚᱲᱟᱣ ᱦᱩᱭᱩᱜ ᱠᱟᱱ ᱛᱟᱦᱮᱸᱫ᱾ ᱱᱚᱰᱮ ᱡᱟᱦᱟᱸᱭ ᱜᱮ ᱫᱚᱠᱟᱱ ᱵᱟᱡᱟᱨ, ᱪᱟ ᱱᱟᱥᱛᱟ ᱵᱮᱱᱟᱣ ᱠᱟᱛᱮᱫ ᱠᱚ ᱟᱹᱥᱩᱞ ᱵᱟᱲᱟᱜ ᱠᱟᱱ ᱛᱟᱦᱮᱸᱫ, ᱱᱤᱛᱚᱝ ᱚᱱᱟ ᱠᱚᱦᱚᱸ ᱡᱚᱛᱚ ᱴᱷᱚᱯ ᱩᱛᱟᱹᱨ ᱟᱠᱟᱱᱟ᱾ ᱡᱮ ᱡᱟᱨ ᱱᱤᱛᱚᱜ ᱫᱤᱱ ᱢᱚᱡᱩᱨᱤ ᱠᱟᱛᱮᱫ ᱟᱹᱥᱩᱞ ᱦᱩᱭᱩᱜ ᱠᱟᱱᱟ᱾ ᱡᱟᱦᱟᱸ ᱞᱮᱠᱟ ᱵᱚᱱ ᱢᱮᱱ ᱜᱚᱫᱟ, ᱟᱭᱢᱟ ᱦᱚᱲ ᱠᱚ ᱞᱟᱹᱭᱮᱜᱼᱟ, ᱱᱚᱰᱮ ᱵᱷᱤᱱᱟᱹ ᱵᱷᱤᱱᱟᱹ ᱥᱚᱝᱜᱚᱴᱷᱚᱱ ᱨᱮᱱᱟᱝ ᱞᱟᱲᱟᱣᱱᱟ ᱧᱮᱞᱚᱜᱚᱜ ᱠᱟᱱ ᱛᱟᱦᱮᱸᱫ, ᱟᱨ ᱛᱮᱦᱮᱧ ᱢᱩᱪᱟᱹᱫ ᱨᱮ ᱧᱮᱞ ᱮᱱᱟ ᱠᱚᱝᱜᱨᱮᱥ ᱯᱟᱨᱴᱤᱭᱟᱜ᱾ ᱟᱫᱷᱟᱱ ᱦᱚᱲ ᱠᱚ ᱢᱮᱱᱮᱜᱼᱟ, ᱟᱭᱢᱟ ᱦᱚᱲ ᱠᱚ ᱢᱮᱱᱮᱜᱼᱟ, ᱢᱤᱫᱴᱟᱝ ᱧᱩᱛᱩᱢᱚᱜ ᱨᱮᱱᱟᱝ ᱢᱤᱫᱴᱟᱝ ᱠᱟᱹᱢᱤ ᱦᱚᱨᱟ ᱠᱚ ᱥᱟᱯᱲᱟᱣᱮᱜᱼᱟ, ᱚᱱᱠᱟ ᱦᱚᱸᱠᱚ ᱢᱮᱱᱮᱜᱼᱟ᱾ ᱪᱮᱫ ᱞᱮᱠᱟ ᱟᱹᱵᱤᱱ ᱵᱤᱱ ᱩᱭᱦᱟᱹᱨᱟ? ᱚᱱᱟ ᱢᱟ ᱵᱟᱹᱞᱤᱧ ᱢᱮᱱ ᱫᱟᱲᱮᱭᱟᱜᱼᱟ, ᱟᱫᱚ ᱟᱞᱮ ᱢᱟᱞᱮ ᱫᱩᱠ ᱟᱠᱟᱱᱟ, ᱟᱞᱮ ᱠᱚ ᱟᱹᱭᱩᱨ ᱟᱠᱟᱫ ᱞᱮᱭᱟ᱾ ᱡᱮᱦᱮᱛᱩ ᱠᱚ ᱜᱚᱲᱚ ᱟᱯᱮ ᱠᱟᱱᱟ, ᱚᱱᱟ ᱦᱤᱥᱟᱹᱵ ᱛᱮ ᱱᱟᱦᱟᱜ ᱢᱮᱱᱟᱜ ᱟᱠᱟᱫ ᱞᱮᱜᱮᱭᱟ᱾ ᱤᱧ ᱯᱩᱠᱷᱩᱨᱤᱭᱟᱹ ᱟᱹᱛᱩ ᱨᱮᱱ ᱢᱟᱱᱤᱥᱟ ᱴᱩᱰᱩ᱾ ᱦᱮᱸ, ᱢᱮᱰᱟᱢ, ᱢᱮᱱᱫᱚ ᱦᱚᱞᱟᱱᱟᱜ ᱫᱤᱱ ᱨᱮ ᱡᱟᱦᱟᱸ ᱞᱮᱠᱟ ᱵᱚᱱ ᱧᱮᱞᱮᱫ ᱛᱟᱦᱮᱸᱱ, ᱥᱚᱵ ᱠᱚᱞᱮᱠᱴᱚᱨ ᱚᱯᱷᱤᱥ ᱨᱮ ᱢᱤᱫ ᱠᱚᱱᱯᱷᱟᱨᱮᱱᱥ ᱦᱩᱭᱩᱜᱚᱜ ᱠᱟᱱ ᱛᱟᱦᱮᱸᱱ, ᱪᱮᱫ ᱞᱮᱠᱟᱱᱟᱜ ᱛᱟᱦᱮᱸ ᱠᱟᱱᱟ ᱜᱟᱯᱟᱞᱢᱟᱨᱟᱣ? ᱚᱸᱰᱮ ᱢᱟ ᱥᱚᱵ ᱠᱚᱞᱮᱠᱴᱚᱨ ᱦᱚᱞᱟ ᱢᱟ ᱪᱷᱩᱴᱤ ᱨᱮ ᱪᱟᱞᱟᱣ ᱞᱮᱱ ᱛᱟᱦᱮᱸᱫ ᱵᱷᱩᱵᱽᱱᱮᱥᱚᱨ, ᱮᱱᱠᱷᱟᱱ ᱟᱠᱚᱨᱮᱱ ᱠᱚᱨᱢᱚᱪᱟᱨᱤ ᱠᱚ ᱢᱤᱫᱴᱤᱡ ᱪᱤᱴᱷᱤ ᱚᱞ ᱠᱟᱛᱮᱫ ᱮᱢᱟᱫ ᱠᱚ ᱛᱟᱦᱮᱸᱫ ᱡᱮ ᱟᱞᱮ ᱮᱢ ᱵᱟᱠᱷᱨᱟ, ᱮᱱᱠᱷᱟᱱ ᱟᱠᱚ ᱟᱞᱮ ᱠᱚ ᱮᱢᱟᱫ ᱞᱮᱭᱟ᱾ ᱪᱮᱫ ᱚᱞ ᱛᱟᱦᱮᱸ ᱠᱟᱱᱟ ᱪᱤᱴᱷᱤ ᱨᱮ? ᱪᱮᱫ ᱞᱮᱠᱟᱱᱟᱜ ᱠᱟᱛᱷᱟ ᱠᱚᱠᱚ ᱢᱮᱱ ᱠᱮᱫᱟ? ᱚᱞ ᱛᱟᱦᱮᱸ ᱠᱟᱱᱟ ᱡᱮ ᱟᱞᱮ ᱱᱚᱰᱮ ᱠᱷᱚᱱᱮ ᱥᱟᱦᱟ ᱞᱮᱭᱟ, ᱥᱟᱦᱟ ᱠᱟᱛᱮᱫ ᱟᱞᱮᱭᱟᱜ ᱠᱷᱚᱛᱤ ᱯᱩᱨᱚᱱᱮ ᱮᱢᱟ, ᱚᱱᱟ ᱯᱚᱨᱮ ᱢᱤᱢᱤᱫᱴᱤᱡ ᱤᱱᱫᱤᱨᱟ ᱟᱵᱟᱥᱮ ᱮᱢᱚᱜᱼᱟ ᱢᱮᱱᱛᱮ ᱮ ᱢᱮᱱ ᱟᱠᱟᱫᱼᱟ᱾ ᱡᱟᱦᱟᱸ ᱡᱟᱭᱜᱟ ᱨᱮ ᱚᱲᱟᱜ ᱨᱟᱹᱯᱩᱫ ᱟᱠᱟᱱᱟ, ᱱᱚᱰᱮ ᱮᱢᱟ ᱯᱮᱭᱟᱭ ᱪᱮ ᱟᱨᱦᱚᱸ ᱮᱴᱟᱜ ᱨᱮ ᱚᱠᱟᱨᱮ ᱛᱷᱚᱭᱛᱷᱟᱱ ᱯᱮ? ᱟᱡ ᱢᱟᱭ ᱢᱮᱱᱮᱫᱼᱟ ᱮᱴᱟᱜ ᱨᱤᱧ ᱛᱷᱚᱭᱛᱷᱟᱱ ᱯᱮᱭᱟ᱾ ᱟᱫᱚ ᱟᱞᱮ ᱫᱚ ᱵᱟᱞᱮ ᱨᱮᱵᱮᱱᱟ ᱚᱱᱟ ᱛᱷᱚᱭᱛᱷᱟᱱ ᱫᱚ᱾ ᱟᱞᱮ ᱫᱚ ᱡᱟᱦᱟᱸ ᱡᱟᱭᱜᱟ ᱨᱮ ᱟᱞᱮ ᱢᱮᱱᱟᱜ ᱞᱮᱭᱟ, ᱡᱟᱦᱟᱸ ᱡᱟᱭᱜᱟ ᱨᱮ ᱛᱟᱞᱮ ᱨᱟᱹᱯᱩᱫ ᱟᱠᱟᱱᱟ, ᱚᱱᱟ ᱡᱟᱭᱜᱟ ᱨᱮᱜᱮ ᱞᱮ ᱵᱮᱱᱟᱣ ᱦᱚᱪᱚᱭᱟ ᱟᱨ ᱱᱚᱰᱮ ᱜᱮ ᱟᱞᱮ ᱫᱚᱞᱮ ᱛᱟᱦᱮᱱᱟ᱾ ᱢᱮᱱᱫᱚ ᱦᱚᱞᱟᱱᱟᱜ, ᱚᱱᱟ ᱞᱟᱦᱟᱨᱮ ᱢᱤᱫᱴᱟᱝ ᱠᱚᱱᱯᱷᱟᱨᱮᱱᱥ ᱦᱚᱸ ᱧᱮᱞᱚᱜᱚᱜ ᱠᱟᱱ ᱛᱟᱦᱮᱸᱱ, ᱠᱚᱝᱜᱨᱮᱥ ᱯᱟᱨᱴᱤ ᱢᱮᱱᱫᱚ ᱡᱟᱦᱟᱸᱭ ᱱᱤᱛᱚᱜ ᱵᱤᱨᱳᱫᱷᱤ ᱨᱮ ᱢᱮᱱᱟᱜ ᱟᱠᱟᱫᱮᱭᱟ, ᱱᱩᱭ ᱦᱚᱸ ᱛᱮᱦᱮᱧ ᱟᱯᱮ ᱜᱚᱲᱚᱭ ᱮᱢᱟ ᱯᱮ ᱠᱟᱱ ᱛᱟᱦᱮᱸᱱ, ᱪᱮᱫ ᱞᱮᱠᱟᱱᱟᱜ ᱛᱟᱦᱮᱸ ᱠᱟᱱᱟ ᱟᱡ ᱯᱟᱦᱴᱟ ᱥᱮᱱ ᱠᱷᱚᱱ? ᱟᱯᱮ ᱠᱚ ᱞᱟᱹᱜᱤᱫ ᱪᱮᱫ ᱠᱟᱛᱷᱟᱭ ᱨᱚᱲ ᱠᱮᱫᱟ? ᱟᱡ ᱢᱟᱭ ᱢᱮᱱᱮᱫᱼᱟ, ᱟᱯᱮ ᱡᱟᱦᱟᱱᱟᱜ ᱯᱮ ᱤᱪᱪᱷᱟᱭᱟ ᱚᱱᱟ ᱜᱮ ᱦᱩᱭᱩᱜᱼᱟ, ᱜᱨᱟᱢ ᱥᱚᱵᱷᱟ ᱦᱚᱸ ᱵᱟᱹᱠᱤ ᱢᱮᱱᱟᱜᱼᱟ᱾ ᱟᱨ ᱦᱚᱞᱟ ᱡᱮᱦᱮᱛᱩ ᱠᱚᱞᱮᱠᱴᱚᱨ ᱥᱟᱦᱮᱵᱽ ᱵᱟᱹᱪᱩᱜ ᱮ ᱛᱟᱦᱮᱸᱫ, ᱮᱱᱠᱷᱟᱱ ᱚᱱᱟ ᱢᱟ ᱵᱟᱭ ᱴᱷᱟᱹᱣᱠᱟᱹ ᱟᱠᱟᱱᱟ᱾ ᱟᱫᱚ ᱟᱡ ᱦᱟᱸᱜ 6 ᱛᱟᱹᱨᱤᱠᱷᱮ ᱦᱤᱡᱩᱜᱼᱟ ᱠᱚᱞᱮᱠᱴᱚᱨ, ᱚᱱᱟ ᱯᱚᱨᱮ ᱢᱮᱱᱮᱫᱼᱟ 7 ᱛᱟᱹᱨᱤᱠᱷ ᱦᱤᱡᱩᱜ ᱯᱮ ᱟᱨ 7 ᱛᱟᱹᱨᱤᱠᱷ ᱟᱡ ᱥᱟᱶ ᱜᱟᱞᱢᱟᱨᱟᱣ ᱯᱮ ᱢᱮᱱᱛᱮ ᱮ ᱢᱮᱱ ᱟᱠᱟᱫᱼᱟ᱾ ᱢᱮᱱᱫᱚ ᱦᱟᱹᱠᱩ ᱦᱟᱹᱠᱩ ᱠᱚ ᱨᱚᱴᱮ ᱠᱮᱫ ᱯᱮᱭᱟ? ᱦᱟᱯᱮ ᱪᱮᱫ ᱪᱮᱠᱟ ᱦᱩᱭᱩᱜ ᱠᱟᱱᱟ᱾ ᱦᱳᱭ, ᱡᱟᱦᱟᱸ ᱞᱮᱠᱟ ᱵᱚᱱ ᱢᱮᱱ ᱜᱚᱫᱟ᱾ ᱡᱟᱦᱟᱸ ᱞᱮᱠᱟ ᱦᱟᱸᱜ ᱚᱱᱟ 4 ᱛᱟᱹᱨᱤᱠᱷ ᱡᱟᱦᱟᱸᱭ ᱢᱮᱱ ᱟᱠᱟᱫᱼᱟ ᱡᱮ ᱱᱚᱣᱟ ᱫᱚ ᱦᱟᱸᱜ ᱟᱡ ᱡᱟᱦᱟᱸ ᱚᱞ ᱠᱟᱛᱮ ᱮᱢ ᱟᱠᱟᱫᱼᱟᱭ, ᱟᱨ ᱡᱟᱦᱟᱸᱭ ᱮᱢᱟᱫ ᱞᱮᱭᱟ ᱩᱱᱤ ᱴᱷᱮᱱ ᱢᱟ ᱩᱱᱟᱹᱜ ᱨᱚᱲ ᱵᱟᱭ ᱦᱩᱭᱩᱜ ᱠᱟᱱᱟ ᱡᱮ ᱟᱡ ᱦᱟᱸᱜ ᱮ ᱵᱟᱝ ᱠᱟᱱᱟ᱾ ᱮᱱᱠᱷᱟᱱ ᱟᱡ ᱥᱟᱞᱟᱜ ᱜᱟᱞᱢᱟᱨᱟᱣ ᱞᱟᱹᱜᱤᱫ ᱫᱚ ᱦᱟᱸᱜ ᱟᱨᱦᱚᱸ 7 ᱛᱟᱹᱨᱤᱠᱷ ᱞᱮ ᱥᱮᱱᱚᱜᱼᱟ ᱦᱚᱦᱚ᱾ ᱪᱮᱫ ᱞᱮᱠᱟ ᱯᱟᱹᱛᱭᱟᱹᱣ ᱢᱮᱱᱟᱜᱼᱟ ᱥᱚᱨᱠᱟᱨ ᱱᱤᱛᱚᱜ ᱱᱚᱣᱟ ᱠᱚ ᱪᱮᱛᱟᱱ ᱨᱮ ᱠᱟᱹᱢᱤᱭᱟᱭ ᱪᱮ ᱯᱨᱚᱥᱟᱥᱚᱱ ᱡᱟᱦᱟᱸ ᱢᱮᱱᱟᱜ ᱠᱚᱣᱟ ᱱᱤᱛᱚᱜ ᱠᱚᱞᱮᱠᱴᱚᱨ ᱦᱩᱭᱩᱜ, ᱡᱟᱦᱟᱸ ᱛᱤᱱᱟᱹᱜ ᱛᱚᱦᱥᱤᱞ ᱠᱚ ᱢᱮᱱᱟᱜ ᱠᱚᱣᱟ, ᱱᱩᱠᱩ ᱠᱚ ᱠᱟᱹᱢᱤ ᱞᱮᱠᱟ ᱪᱮᱫ ᱞᱮᱠᱟ ᱯᱮ ᱟᱹᱭᱠᱟᱹᱣᱮᱫᱼᱟ ᱯᱮ? ᱟᱠᱚ ᱢᱟ ᱚᱱᱮ ᱠᱟᱹᱢᱤ ᱢᱟᱠᱚ ᱢᱮᱱᱮᱫᱼᱟ ᱡᱮ ᱮᱴᱟᱜ ᱨᱮᱜᱮ ᱞᱮ ᱵᱮᱱᱟᱣ ᱟᱯᱮᱭᱟ, ᱮᱴᱟᱜ ᱞᱮ ᱤᱫᱤ ᱯᱮᱭᱟ, ᱮᱴᱟᱜ ᱨᱮᱞᱮ ᱵᱮᱱᱟᱣ ᱟᱯᱮᱭᱟ ᱟᱨ 4 ᱰᱤᱥᱢᱤᱞ ᱠᱟᱛᱮᱫ ᱴᱤᱠᱚᱴ ᱞᱮ ᱮᱢᱟ ᱯᱮᱭᱟ ᱢᱮᱱᱛᱮ᱾ ᱟᱫᱚ ᱟᱞᱮ ᱫᱚ ᱱᱚᱣᱟ ᱫᱚ ᱦᱟᱸᱜ ᱵᱟᱞᱮ ᱨᱮᱵᱮᱱᱟ᱾ ᱟᱞᱮ ᱫᱚ ᱡᱟᱦᱟᱸ ᱡᱟᱭᱜᱟ ᱨᱮ ᱛᱟᱞᱮ ᱚᱲᱟᱜ ᱫᱩᱣᱟᱹᱨ ᱢᱮᱱᱟᱜᱼᱟ, ᱚᱱᱟ ᱡᱟᱭᱜᱟ ᱨᱮᱜᱮ ᱞᱮ ᱵᱮᱱᱟᱣ ᱦᱚᱪᱚ ᱠᱚᱣᱟ ᱢᱮᱱᱛᱮ ᱞᱮ ᱢᱮᱱᱮᱫᱼᱟ᱾ ᱟᱞᱮ ᱫᱚ ᱱᱚᱜᱼᱚᱭ ᱱᱚᱝᱠᱟ ᱠᱟᱹᱢᱤ ᱵᱟᱲᱟ ᱠᱟᱛᱮ ᱜᱮᱞᱮ ᱟᱹᱥᱩᱞᱚᱜ ᱠᱟᱱᱟ᱾ ᱟᱨ ᱱᱤᱛᱚᱜ ᱢᱟ ᱥᱚᱨᱠᱟᱨ ᱚᱲᱟᱜ ᱫᱩᱣᱟᱹᱨ ᱠᱚ ᱛᱟᱞᱮ ᱨᱟᱹᱯᱩᱫ ᱠᱮᱫ, ᱮᱱᱠᱷᱟᱱ ᱱᱤᱛᱚᱜ ᱜᱤᱫᱽᱨᱟᱹ ᱯᱤᱫᱽᱨᱟᱹ ᱥᱟᱞᱟᱜ ᱛᱤᱨᱯᱚᱞ ᱞᱟᱛᱟᱨ ᱨᱮᱜᱮ ᱛᱟᱦᱮᱸ ᱦᱩᱭᱩᱜ ᱠᱟᱱᱟ᱾ ᱥᱚᱨᱠᱟᱨ ᱦᱚᱸ ᱟᱯᱮᱭᱤᱡ ᱜᱮᱭᱟ, ᱱᱚᱣᱟ ᱥᱩᱨ ᱨᱤᱱᱤᱡ ᱜᱮ ᱢᱤᱫ ᱨᱟᱥᱴᱨᱚᱯᱚᱛᱤ ᱟᱯᱮᱭᱤᱡ ᱠᱟᱱ ᱜᱮᱭᱟᱭ᱾ ᱢᱮᱱᱫᱚ ᱫᱨᱚᱯᱚᱫᱤ ᱢᱩᱨᱢᱩ, ᱢᱮᱱᱫᱚ ᱱᱚᱣᱟ ᱜᱟᱰᱟ ᱦᱟᱱᱟ ᱥᱟᱦᱟ ᱨᱮ ᱨᱟᱥᱴᱨᱚᱯᱚᱛᱤ ᱵᱮᱱᱟᱣ ᱟᱠᱟᱫᱮᱭᱟ ᱯᱮ, ᱟᱨ ᱥᱩᱨ ᱱᱚᱣᱟ ᱰᱤᱥᱴᱨᱤᱠᱴ ᱡᱟᱯᱟᱜ ᱨᱮ ᱢᱮᱱᱫᱚ ᱠᱮᱣᱚᱱᱡᱷᱚᱨ ᱨᱤᱱᱤᱡ ᱜᱮ ᱛᱮᱦᱮᱧ ᱢᱩᱠᱷᱭᱚᱢᱚᱱᱛᱨᱤ, ᱩᱱᱤ ᱦᱚᱸ ᱟᱯᱮ ᱥᱟᱱᱛᱟᱲ ᱜᱟᱛᱟᱠ ᱨᱤᱱᱤᱡ ᱠᱟᱱ ᱜᱮᱭᱟᱭ᱾ ᱮᱱᱦᱚᱸ ᱪᱮᱫᱟᱜ ᱱᱚᱝᱠᱟ, ᱪᱮᱫ ᱞᱮᱠᱟ ᱯᱮ ᱟᱴᱠᱟᱨᱟ? ᱚᱱᱠᱟ ᱢᱟ ᱢᱟᱲᱟᱝ ᱢᱟ ᱫᱟᱲᱮ ᱦᱚᱪᱚ ᱠᱮᱫᱮ ᱠᱷᱟᱱ ᱢᱟᱞᱮ ᱢᱮᱱ ᱞᱮᱜᱼᱟ ᱞᱮ, ᱢᱟᱱᱮ ᱟᱵᱚᱭᱤᱡ ᱦᱚᱲ ᱫᱟᱲᱮ ᱦᱚᱪᱚ ᱟᱠᱟᱫᱮᱭᱟ ᱵᱚᱱ, ᱢᱟᱨᱟᱝ ᱦᱚᱲ ᱟᱠᱟᱫᱮᱭᱟ ᱵᱚᱱ, ᱟᱵᱚ ᱠᱚᱭ ᱧᱮᱞ ᱥᱟᱢᱴᱟᱣ ᱵᱚᱱᱟ ᱢᱮᱱᱛᱮ᱾ ᱤᱠᱷᱟᱹᱱ ᱱᱤᱛᱚᱜ ᱵᱟᱲᱟᱭᱚᱜ ᱠᱟᱱᱟ ᱡᱮ ᱟᱵᱚ ᱡᱟᱦᱟᱸ ᱛᱤᱱᱟᱹᱜ ᱟᱹᱫᱤᱵᱟᱹᱥᱤ ᱜᱮ ᱢᱮᱱᱟᱜ ᱵᱚᱱᱟ, ᱡᱚᱛᱚ ᱦᱚᱲᱮ ᱦᱚᱨᱭᱟᱱᱮᱫ ᱵᱚᱱᱟ᱾ ᱮᱱᱠᱷᱟᱱ ᱱᱤᱛᱚᱜ ᱫᱚ ᱟᱹᱲᱤᱥ ᱵᱩᱡᱷᱟᱹᱜ ᱠᱟᱱ ᱜᱮᱭᱟ᱾ ᱪᱮᱫ ᱯᱮ ᱞᱟᱥ ᱠᱩᱨᱩᱢᱩᱴᱩ ᱪᱮᱫ ᱞᱮᱠᱟ ᱥᱟᱯᱲᱟᱣ ᱢᱮᱱᱟᱜ ᱟᱠᱟᱫᱟ? ᱢᱩᱪᱟᱹᱫ ᱨᱮ ᱪᱮᱫ ᱯᱮ ᱱᱤᱥᱯᱚᱛᱤᱭᱟ, ᱪᱮᱫ ᱞᱮᱠᱟᱱᱟᱜ? ᱟᱞᱮ ᱫᱚᱞᱮ ᱱᱤᱥᱯᱚᱛᱤᱭᱟ ᱡᱮ ᱟᱞᱮ ᱫᱚ ᱱᱚᱣᱟ ᱟᱞᱮ ᱟᱹᱛᱩ ᱯᱩᱠᱩᱨᱤᱭᱟᱹ ᱜᱚᱪᱚᱨ ᱡᱟᱭᱜᱟ ᱠᱟᱱᱟ, ᱜᱚᱪᱚᱨ ᱡᱟᱭᱜᱟ ᱨᱮᱞᱮ ᱚᱲᱟᱜ ᱫᱩᱣᱟᱹᱨ ᱟᱠᱟᱫᱼᱟ ᱟᱨ ᱟᱞᱮ ᱫᱚ ᱱᱚᱰᱮ ᱜᱮᱞᱮ ᱛᱟᱦᱮᱱᱟ ᱟᱨ ᱚᱠᱟ ᱥᱮᱫ ᱦᱚᱸ ᱟᱞᱮ ᱫᱚ ᱵᱟᱞᱮ ᱪᱟᱞᱟᱜᱼᱟ᱾ ᱡᱟᱦᱟᱸ ᱨᱮ ᱴᱤᱠᱚᱴ ᱮ ᱮᱢᱟ ᱞᱮ ᱨᱮᱦᱚᱸ ᱟᱞᱮ ᱫᱚᱞᱮ ᱢᱮᱛᱟᱭᱟ ᱱᱚᱰᱮ ᱜᱮ ᱟᱞᱮ ᱞᱮ ᱛᱟᱦᱮᱱᱟ, ᱟᱞᱮ ᱱᱚᱰᱮ ᱜᱮ ᱴᱤᱠᱚᱴ ᱦᱚᱸ ᱮᱢᱟ ᱞᱮᱢᱮ ᱟᱨ ᱟᱞᱮᱭᱟᱜ ᱱᱚᱰᱮ ᱵᱟᱹᱫᱽ ᱵᱟᱹᱭᱦᱟᱹᱲ ᱪᱟᱥ ᱵᱟᱹᱲᱤ ᱡᱚᱛᱚᱣᱟᱜ ᱢᱮᱱᱟᱜᱼᱟ, ᱟᱞᱮ ᱱᱚᱰᱮ ᱜᱮᱞᱮ ᱛᱟᱦᱮᱱᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱯᱷᱩᱞᱚ ᱢᱩᱨᱢᱩ᱾ ᱛᱮᱦᱮᱧ ᱱᱚᱰᱮ ᱪᱮᱫᱟᱜ ᱱᱚᱰᱮ ᱫᱚᱥᱟᱨ ᱫᱚᱦᱚ ᱵᱚᱱ ᱫᱩᱲᱩᱵ ᱟᱠᱟᱱᱟ ᱱᱚᱰᱮ? ᱱᱚᱰᱮ ᱫᱚ ᱞᱮ ᱫᱩᱲᱩᱵ ᱟᱠᱟᱱᱟ, ᱚᱲᱟᱜ ᱫᱩᱣᱟᱹᱨ ᱮ ᱨᱟᱹᱯᱩᱫ ᱟᱠᱟᱫᱼᱟ᱾ ᱛᱚ ᱢᱟᱱᱮ ᱥᱤᱛᱩᱝ ᱞᱚᱞᱚ ᱨᱮ ᱨᱟᱹᱯᱩᱫ ᱟᱠᱟᱫ ᱞᱮᱭᱟᱭ, ᱜᱤᱫᱽᱨᱟᱹ ᱯᱤᱫᱽᱨᱟᱹ ᱢᱟᱱᱮ ᱚᱠᱟ ᱨᱮᱞᱮ ᱫᱚᱦᱚ ᱠᱚᱣᱟ ᱵᱟᱞᱮ ᱴᱷᱤᱠᱟᱹ ᱫᱟᱲᱮᱭᱟᱜ ᱠᱟᱱᱟ᱾ ᱟᱞᱮ ᱫᱚ ᱩᱱᱟᱹᱜ ᱨᱟᱹᱯᱩᱫ, ᱩᱱᱟᱹᱜ ᱱᱟᱪᱟᱨ ᱨᱮ ᱫᱚᱦᱚ ᱟᱠᱟᱫ ᱞᱮᱭᱟᱭ, ᱚᱛ ᱢᱟᱱᱮ ᱨᱟᱹᱯᱩᱫ ᱟᱠᱟᱫ ᱞᱮᱭᱟᱭ᱾ ᱮᱱᱠᱷᱟᱱ ᱟᱞᱮ ᱫᱚ ᱮᱱᱠᱷᱟᱱ ᱜᱤᱫᱽᱨᱟᱹ ᱯᱤᱫᱽᱨᱟᱹ ᱤᱫᱤ ᱠᱟᱛᱮ ᱚᱠᱟ ᱨᱮᱞᱮ ᱛᱟᱦᱮᱱᱟ? ᱱᱤᱛᱚᱜ ᱥᱤᱛᱩᱝ ᱞᱚᱞᱚ, ᱱᱤᱛᱚᱜ ᱦᱚᱭ ᱫᱟᱜ ᱦᱩᱰᱩᱨ ᱫᱟᱜ, ᱱᱤᱛᱚᱜ ᱦᱚᱭ ᱠᱚ ᱦᱚᱭ ᱦᱩᱰᱩᱨ ᱫᱟᱜ ᱛᱮ ᱚᱠᱟ ᱠᱚᱨᱮ ᱜᱤᱫᱽᱨᱟᱹ ᱯᱤᱫᱽᱨᱟᱹ ᱞᱮ ᱫᱚᱦᱚ ᱠᱚᱣᱟ, ᱪᱮ ᱟᱞᱮ ᱚᱠᱟ ᱨᱮᱞᱮ ᱛᱟᱦᱮᱱᱟ, ᱪᱮ ᱵᱟᱵᱟ ᱠᱚ ᱟᱭᱳ ᱠᱚ ᱚᱠᱟ ᱨᱮᱞᱮ ᱫᱚᱦᱚ ᱠᱚᱣᱟ? ᱛᱚ ᱢᱤᱫᱴᱟᱝ ᱠᱟᱛᱷᱟ ᱱᱚᱰᱮ ᱨᱟᱠᱟᱵ ᱠᱟᱱᱟ, ᱟᱵᱚ ᱚᱱᱟ ᱵᱷᱚᱸᱡᱽ ᱫᱤᱥᱚᱢ ᱠᱷᱚᱱ ᱜᱮ ᱨᱟᱥᱴᱨᱚᱯᱚᱛᱤ, ᱤᱱᱰᱤᱭᱟ ᱨᱮᱱ ᱯᱨᱮᱥᱤᱰᱮᱱᱴ ᱞᱮᱠᱟᱛᱮ ᱪᱮᱫ ᱵᱤᱱ ᱢᱮᱛᱟᱭᱟ ᱨᱟᱥᱴᱨᱚᱯᱚᱛᱤ ᱟᱭᱳ? ᱩᱱᱤ ᱫᱚ ᱪᱮᱫ ᱞᱤᱧ ᱢᱮᱛᱟᱭᱟ? ᱩᱱᱤ ᱢᱟ ᱟᱵᱚ ᱥᱟᱱᱛᱟᱲ ᱦᱚᱲ ᱠᱟᱛᱮ ᱦᱚᱸ ᱵᱟᱭ ᱴᱷᱤᱠᱟᱹ ᱫᱟᱲᱮᱭᱟᱜ ᱠᱟᱱᱟ ᱫᱚ, ᱟᱵᱚ ᱥᱟᱱᱛᱟᱲ ᱜᱮ ᱢᱟᱱᱮ ᱚᱛᱛᱟᱪᱟᱨᱮᱫ ᱵᱚᱱᱟᱭ ᱪᱮ ᱚᱱᱟ ᱟᱵᱚ ᱚᱱᱟ ᱤᱫᱤ ᱠᱟᱛᱮ ᱢᱟᱱᱮ ᱟᱡ ᱵᱟᱭ ᱴᱷᱤᱠᱟᱹ ᱫᱟᱲᱮᱭᱟᱜ ᱠᱟᱱᱟ, ᱟᱡ ᱫᱚ ᱚᱠᱟ ᱨᱤᱱᱤᱡ ᱦᱚᱲ ᱠᱟᱱᱟᱢ ᱫᱮ, ᱵᱟᱝᱠᱷᱟᱱ ᱟᱵᱚ ᱥᱟᱱᱛᱟᱲ ᱦᱚᱲ ᱠᱟᱱᱟᱭ, ᱵᱟᱹᱧ ᱪᱤᱠᱟᱹ ᱠᱚᱣᱟ, ᱚᱱᱟ ᱢᱟ ᱵᱟᱝ, ᱟᱡ ᱢᱟ ᱚᱛᱛᱟᱪᱟᱨ ᱜᱮ ᱛᱟᱦᱮᱱ ᱠᱟᱱᱟ᱾ ᱮᱱᱠᱷᱟᱱ ᱩᱱᱤ ᱫᱚ ᱟᱵᱚ ᱥᱟᱱᱛᱟᱲ ᱤᱭᱟᱹ ᱨᱮᱫᱚᱭ ᱵᱟᱝ ᱠᱟᱱᱟ ᱩᱱᱤ ᱫᱚ᱾